ᱥᱟᱱᱟᱢ ᱠᱚ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱛᱮᱦᱮᱧᱟᱜ ᱱᱤᱛᱚᱜ ᱱᱚᱣᱟ ᱵᱷᱤᱰᱤᱭᱳ ᱫᱚ ᱱᱟᱜ ᱦᱩᱭᱩᱜ ᱠᱟᱱ ᱛᱟᱵᱚᱱᱟ ᱯᱨᱮᱢᱥᱤᱞᱟ ᱢᱩᱨᱢᱩ ᱛᱤᱠᱤᱱ ᱞᱟᱹᱜᱤᱫ᱾ ᱛᱚᱵᱮ ᱟᱯᱮ ᱥᱟᱱᱟᱢ ᱠᱚᱫᱚ ᱫᱷᱟᱨᱮ ᱥᱮᱫ ᱨᱮ ᱫᱩᱲᱩᱵ ᱧᱚᱜᱚᱜ ᱛᱟᱵᱚᱱ ᱯᱮ᱾ ᱛᱮᱦᱮᱧ ᱫᱚ ᱟᱡ ᱤᱫᱤ ᱠᱟᱛᱮ ᱱᱟᱥᱮᱱᱟᱜ ᱤᱧ ᱵᱚᱠᱚᱨ ᱵᱚᱠᱚᱨ ᱧᱚᱜᱚᱜᱼᱟ, ᱢᱮᱱᱫᱚ ᱯᱨᱮᱢᱥᱤᱞᱟ ᱤᱫᱤ ᱠᱟᱛᱮ ᱵᱟᱨ ᱠᱟᱛᱷᱟᱧ ᱥᱚᱫᱚᱨ ᱧᱚᱜ ᱛᱟᱵᱚᱱᱟ᱾ ᱛᱚᱵᱮ ᱫᱮᱞᱟ ᱵᱚᱱ ᱮᱛᱚᱦᱚᱵ ᱩᱛᱟᱹᱨ ᱞᱮᱜᱮ᱾ ᱛᱚᱵᱮ ᱯᱨᱮᱢᱥᱤᱞᱟ ᱢᱩᱨᱢᱩ, ᱟᱹᱞᱤᱧ ᱜᱮ ᱵᱷᱟᱜᱽᱢᱟᱛ ᱢᱩᱨᱢᱩ, ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱥᱮᱫ ᱠᱷᱚᱱ ᱛᱮ ᱟᱛᱟᱝ ᱛᱟᱹᱞᱤᱧ ᱵᱤᱱ᱾ ᱨᱟᱹᱜᱤ ᱮᱫᱨᱮ ᱢᱚᱱᱮ ᱛᱮ ᱨᱮᱦᱚᱸ ᱦᱟᱺᱰᱤ ᱪᱚᱰᱚᱨ ᱢᱟᱱᱚᱛ ᱡᱚᱦᱟᱨ᱾ ᱯᱟᱞᱮᱱᱚᱜ ᱟᱹᱞᱤᱧᱟᱜ ᱠᱟᱛᱷᱟ ᱠᱚ, ᱟᱹᱞᱤᱧᱟᱜ ᱵᱷᱤᱰᱤᱭᱳ ᱠᱚ ᱟᱹᱵᱤᱱᱟᱜ ᱞᱩᱛᱩᱨ ᱨᱮ ᱛᱟᱠᱮᱨ ᱥᱟᱶᱛᱮ ᱟᱹᱵᱤᱱᱟᱜ ᱢᱮᱫ ᱨᱮᱦᱚᱸ ᱡᱷᱟᱞᱠᱟᱣ ᱟᱠᱟᱱᱟ᱾ ᱡᱟᱹᱱᱤᱡ ᱠᱷᱟᱱ ᱟᱹᱞᱤᱧ ᱤᱫᱤ ᱠᱟᱛᱮ ᱟᱹᱰᱤ ᱞᱮᱠᱟᱱ ᱠᱟᱛᱷᱟ ᱦᱚᱸᱵᱤᱱ ᱦᱩᱰᱩᱜ ᱦᱩᱰᱩᱜᱚᱜ ᱠᱟᱱᱟ᱾ ᱛᱚᱵᱮ ᱟᱹᱵᱤᱱᱟᱜ ᱛᱟᱭᱚᱢ ᱢᱟᱲᱟᱝ ᱠᱟᱛᱷᱟ ᱵᱟᱝᱞᱤᱧ ᱵᱟᱲᱟᱭ ᱞᱮᱜᱼᱟ᱾ ᱟᱹᱵᱤᱱᱟᱜ ᱡᱟᱦᱟᱸ ᱵᱷᱤᱰᱤᱭᱳ ᱵᱤᱱ ᱥᱮᱭᱟᱨ ᱯᱳᱥᱴ ᱟᱠᱟᱫ ᱯᱷᱮᱥᱵᱩᱠ ᱠᱚᱨᱮ, ᱚᱱᱟ ᱦᱚᱸ ᱴᱷᱟᱹᱣᱠᱟᱹ ᱫᱷᱟᱨᱟ ᱵᱟᱝᱞᱤᱧ ᱟᱸᱡᱚᱢ ᱞᱮᱜᱼᱟ᱾ ᱚᱱᱟ ᱛᱮᱜᱮ ᱱᱟᱜ ᱟᱹᱰᱤ ᱦᱟᱱᱟ ᱱᱟᱣᱟ ᱠᱟᱛᱷᱟ ᱫᱚᱞᱤᱧ ᱨᱚᱲ ᱟᱠᱟᱫᱼᱟ᱾ ᱢᱚᱱᱮᱨᱮ ᱫᱩᱠ ᱡᱩᱫᱤ ᱥᱮᱛᱮᱧ ᱟᱠᱟᱱᱟ, ᱮᱱᱠᱷᱟᱱ ᱫᱮ ᱚᱱᱟ ᱫᱩᱠ ᱫᱚ ᱟᱹᱵᱤᱱᱟᱜ ᱢᱚᱱᱮ ᱨᱮᱜᱮ ᱟᱸᱡᱮᱫ ᱠᱟᱜ ᱵᱤᱱ᱾ ᱥᱟᱹᱨᱤᱜᱮ ᱟᱹᱵᱤᱱᱟᱜ ᱠᱟᱛᱷᱟ ᱡᱟᱦᱟᱸ ᱟᱸᱡᱚᱢ ᱦᱩᱭᱮᱱᱟ, ᱟᱹᱵᱤᱱᱟᱜ ᱠᱟᱛᱷᱟ ᱟᱸᱡᱚᱢ ᱠᱟᱛᱮ ᱱᱚᱝᱠᱟ ᱵᱩᱡᱷᱟᱹᱣ ᱮᱱᱟ, ᱡᱟᱦᱟᱸ ᱢᱟᱹᱡᱷᱤ ᱢᱚᱬᱮ ᱠᱚᱣᱟᱜ ᱟᱪᱟᱨ ᱵᱤᱪᱟᱹᱨ ᱛᱮ, ᱡᱟᱦᱟᱸ ᱫᱚ ᱫᱩᱨᱤ ᱫᱚᱨᱵᱟᱨ ᱰᱟᱸᱰᱚᱢ ᱠᱟᱛᱮ ᱡᱟᱦᱟᱸ ᱛᱤᱱᱟᱹᱜ ᱠᱚ ᱟᱹᱫᱟᱹᱭ ᱠᱟᱱ ᱫᱚ, ᱯᱟᱞᱮᱱᱚᱜ ᱟᱹᱵᱤᱱ ᱦᱚᱸ ᱚᱱᱟ ᱟᱹᱫᱟᱹᱭ ᱟᱹᱥᱩᱞ ᱨᱮᱵᱤᱱ ᱛᱟᱦᱮᱸ ᱠᱟᱱᱟ, ᱢᱮᱱᱫᱚ ᱟᱹᱵᱤᱱ ᱦᱚᱸ ᱛᱤᱱᱟᱹᱜ ᱜᱟᱱ ᱪᱚᱠᱚ ᱰᱟᱸᱰᱚᱢ ᱟᱠᱟᱫ ᱵᱤᱱᱟ᱾ ᱟᱨ ᱟᱹᱛᱩ ᱦᱚᱲ ᱱᱩᱱᱟᱹᱜ ᱠᱚ ᱨᱚᱰᱚᱡ ᱠᱚᱪᱞᱚᱱ ᱟᱠᱟᱫ ᱵᱤᱱᱟ, ᱪᱮ ᱢᱟᱹᱡᱷᱤ ᱠᱚ ᱣᱟᱱᱛᱮ ᱱᱩᱱᱟᱹᱜ ᱠᱚ ᱮᱥᱮᱫ ᱟᱠᱟᱫ ᱵᱤᱱᱟ, ᱛᱟᱭᱚᱢ ᱢᱟᱲᱟᱝ ᱮᱛᱚᱢ ᱠᱚᱸᱡᱮ, ᱵᱟᱝ ᱫᱚ ᱡᱟᱦᱟᱱᱟᱜ ᱟᱹᱵᱤᱱ ᱵᱤᱱ ᱪᱤᱠᱟᱹ ᱫᱟᱲᱮᱭᱟᱜ ᱠᱟᱱᱟ᱾ ᱱᱚᱝᱠᱟ ᱜᱮ ᱟᱹᱵᱤᱱᱟᱜ ᱵᱷᱤᱰᱤᱭᱳ ᱠᱟᱛᱷᱟ ᱛᱮ ᱵᱩᱡᱷᱟᱹᱜ ᱠᱟᱱᱟ ᱡᱮ ᱟᱹᱵᱤᱱ ᱫᱚ ᱟᱹᱰᱤ ᱨᱚᱰᱚᱡ ᱠᱚᱪᱞᱚᱱ ᱨᱮ, ᱦᱟᱨᱠᱮᱛ ᱨᱮ, ᱥᱟᱥᱮᱛ ᱨᱮ ᱢᱮᱱᱟᱜ ᱟᱠᱟᱫ ᱵᱤᱱᱟ᱾ ᱢᱮᱱᱫᱚ ᱟᱹᱵᱤᱱ ᱫᱚᱠᱚ ᱵᱚᱦᱤᱥᱠᱟᱨ ᱟᱠᱟᱫ ᱵᱤᱱᱟ, ᱵᱟᱨᱚᱱ ᱟᱠᱟᱫ ᱵᱤᱱᱟ ᱠᱚ᱾ ᱟᱨ ᱵᱟᱨᱚᱱ ᱵᱚᱦᱤᱥᱠᱟᱨ ᱤᱫᱤ ᱠᱷᱟᱹᱛᱤᱨ ᱛᱮᱜᱮ ᱟᱹᱵᱤᱱᱟᱜ ᱱᱚᱣᱟ ᱠᱷᱟᱯᱨᱟ ᱠᱩᱢᱵᱟᱹ ᱚᱲᱟᱜ ᱨᱟᱹᱯᱩᱫᱚᱜ ᱠᱟᱱ ᱠᱷᱟᱹᱛᱤᱨ ᱟᱹᱵᱤᱱ ᱫᱚ ᱫᱮᱡ ᱠᱟᱛᱮ ᱵᱤᱱ ᱡᱩᱛᱨᱟᱹᱣ ᱟᱹᱨᱩᱭᱮᱫᱼᱟ᱾ ᱢᱮᱱᱫᱚ ᱟᱹᱵᱤᱱᱟᱜ ᱚᱲᱟᱜ ᱡᱩᱛᱨᱟᱹᱣ ᱞᱟᱹᱜᱤᱫ ᱵᱟᱝ ᱫᱚ ᱠᱚᱲᱟ ᱦᱚᱯᱚᱱ ᱚᱸᱰᱮ ᱠᱚ ᱥᱩᱨ ᱦᱚᱪᱚ ᱟᱠᱚ ᱠᱟᱱ, ᱵᱟᱝ ᱫᱚ ᱢᱟᱹᱡᱷᱤ ᱢᱚᱬᱮ ᱠᱚᱣᱟᱜ ᱫᱟᱭᱟ ᱫᱩᱞᱟᱹᱲ ᱟᱹᱵᱤᱱ ᱴᱷᱮᱱ ᱧᱮᱞᱚᱜ ᱠᱟᱱ᱾ ᱛᱚᱵᱮ ᱟᱹᱵᱤᱱᱟᱜ ᱵᱷᱤᱰᱤᱭᱳ ᱨᱮ ᱱᱚᱣᱟ ᱯᱩᱥᱴᱟᱹᱣ ᱵᱩᱡᱷᱟᱹᱜ ᱠᱟᱱᱟ, ᱟᱹᱵᱤᱱ ᱫᱚ ᱟᱹᱰᱤ ᱛᱮᱫ ᱡᱟᱞᱟ ᱨᱮ ᱢᱮᱱᱟᱜ ᱟᱠᱟᱫ ᱵᱤᱱᱟ᱾ ᱟᱨ ᱡᱟᱞᱟ ᱨᱮ ᱛᱟᱦᱮᱸ ᱠᱟᱛᱮ ᱫᱚ ᱱᱚᱝᱠᱟᱱᱟᱜ ᱥᱴᱮᱯ, ᱱᱚᱝᱠᱟᱱᱟᱜ ᱠᱟᱹᱢᱤ ᱥᱟᱢᱟᱝ ᱠᱚᱨᱟᱣ ᱜᱮ ᱴᱷᱤᱠᱚᱜᱼᱟ, ᱱᱚᱣᱟ ᱞᱤᱧ ᱩᱭᱦᱟᱹᱨ ᱠᱮᱜᱼᱟ᱾ ᱡᱚᱠᱷᱚᱱ ᱟᱹᱵᱤᱱ ᱜᱚᱴᱟ ᱯᱟᱲᱟ ᱠᱚ ᱮᱥᱮᱫ ᱟᱠᱟᱫ ᱵᱤᱱᱟ, ᱟᱹᱵᱤᱱᱟᱜ ᱚᱲᱟᱜ ᱨᱮ ᱦᱚᱲ ᱱᱟᱞᱦᱟ ᱛᱩᱢᱟᱹᱞ ᱪᱮ ᱢᱤᱫᱴᱟᱝ ᱚᱲᱟᱜ ᱫᱩᱣᱟᱹᱨ ᱵᱮᱱᱟᱣ ᱛᱮᱭᱟᱨ ᱨᱩᱣᱟᱹᱲ ᱞᱟᱹᱜᱤᱫ ᱦᱚᱲ ᱵᱟᱠᱚ ᱥᱩᱨ ᱦᱚᱪᱚ ᱟᱠᱚ ᱠᱟᱱᱟ, ᱮᱱᱠᱷᱟᱱ ᱱᱤᱦᱟᱹᱛᱤ ᱱᱚᱣᱟ ᱥᱴᱮᱯ ᱵᱤᱱ ᱦᱟᱛᱟᱣ ᱜᱮᱭᱟ᱾ ᱟᱨ ᱱᱚᱣᱟ ᱥᱴᱮᱯ ᱡᱟᱦᱟᱸ ᱠᱟᱹᱢᱤ ᱵᱤᱱ ᱠᱚᱨᱟᱣ ᱟᱠᱟᱫᱼᱟ, ᱱᱚᱣᱟ ᱫᱚ ᱥᱟᱹᱨᱤᱜᱮ ᱵᱷᱩᱞ ᱫᱚ ᱵᱟᱝ ᱠᱟᱱᱟ᱾ ᱱᱚᱣᱟ ᱨᱮᱱᱟᱜ ᱵᱷᱩᱞ ᱫᱚ ᱡᱟᱦᱟᱸᱭ ᱡᱟᱦᱟᱸᱭ ᱢᱟᱹᱡᱷᱤ ᱠᱚᱣᱟᱜ ᱨᱚᱰᱚᱡ ᱠᱚᱪᱞᱚᱱ ᱛᱮ ᱟᱹᱵᱤᱱ ᱫᱩᱠ ᱫᱚᱨᱭᱟ ᱨᱮᱵᱤᱱ ᱩᱰᱩᱞ ᱰᱩᱵᱩᱞᱚᱜ ᱠᱟᱱᱟ, ᱡᱟᱦᱟᱸᱭ ᱢᱟᱹᱡᱷᱤ ᱠᱚᱣᱟᱜ ᱵᱟᱨᱚᱱ ᱵᱚᱦᱤᱥᱠᱟᱨ ᱛᱮ ᱟᱹᱵᱤᱱ ᱱᱩᱱᱟᱹᱜ ᱦᱟᱨᱠᱮᱛ ᱥᱟᱥᱮᱛ ᱨᱮ ᱢᱮᱱᱟᱜ ᱟᱠᱟᱫ ᱵᱤᱱᱟ, ᱩᱱᱠᱩ ᱢᱟᱹᱡᱷᱤ ᱠᱚᱣᱟᱜ ᱜᱮ ᱵᱷᱩᱞ ᱫᱚ ᱟᱨ ᱵᱟᱹᱲᱤᱡ ᱫᱚ, ᱱᱚᱣᱟ ᱞᱤᱧ ᱩᱭᱦᱟᱹᱨ ᱠᱮᱭᱟ᱾ ᱟᱨ ᱥᱟᱹᱨᱤ ᱫᱚ ᱥᱟᱹᱨᱤ ᱜᱮ, ᱛᱮᱦᱮᱧ ᱡᱚᱠᱷᱚᱱ ᱟᱹᱵᱤᱱ ᱠᱚ ᱰᱟᱸᱰᱚᱢ ᱟᱠᱟᱫ ᱵᱤᱱᱟ, ᱛᱮᱦᱮᱧ ᱡᱚᱠᱷᱚᱱ ᱟᱹᱵᱤᱱ ᱠᱚ ᱵᱟᱨᱚᱱ ᱟᱠᱟᱫ ᱵᱤᱱᱟ, ᱛᱚᱵᱮ ᱡᱟᱦᱟᱸ ᱛᱤᱱᱟᱹᱜ ᱴᱟᱠᱟ ᱠᱚ ᱟᱹᱫᱟᱹᱭ ᱟᱠᱟᱫ ᱵᱤᱱᱟ, ᱠᱳᱨᱴ ᱨᱮ ᱛᱩᱯᱩᱫ ᱛᱟᱯᱟᱢ ᱠᱟᱛᱮ, ᱠᱮᱥ ᱛᱮ ᱞᱟᱹᱲᱦᱟᱹᱭ ᱠᱟᱛᱮ, ᱚᱱᱟ ᱴᱟᱠᱟ ᱫᱚ ᱠᱚᱭ ᱨᱩᱣᱟᱹᱲ ᱜᱮ ᱵᱮᱥᱚᱜᱚᱜᱼᱟ᱾ ᱱᱚᱣᱟ ᱦᱚᱸ ᱟᱹᱞᱤᱧ ᱞᱤᱧ ᱢᱮᱱ ᱜᱚᱲᱚ ᱟᱵᱮᱱ ᱠᱟᱱᱟ᱾ ᱛᱚᱵᱮ ᱟᱹᱞᱤᱧ ᱥᱟᱶᱛᱮ ᱟᱹᱰᱤ ᱟᱭᱢᱟ ᱦᱚᱲ ᱱᱚᱝᱠᱟᱱᱟᱜ ᱠᱟᱛᱷᱟ ᱠᱚ ᱢᱮᱱ ᱜᱮᱭᱟ, ᱢᱮᱱ ᱜᱮᱭᱟ ᱠᱚ, ᱢᱮᱱ ᱠᱮᱭᱟ ᱠᱚ, ᱢᱮᱱᱠᱷᱟᱱ ᱵᱟᱠᱚ ᱢᱮᱱᱟ᱾ ᱪᱮᱫᱟᱜ, ᱪᱮᱫ ᱠᱷᱟᱹᱛᱤᱨ? ᱛᱮᱦᱮᱧ ᱟᱹᱵᱤᱱ ᱡᱟᱦᱟᱸ ᱵᱷᱤᱰᱤᱭᱳ ᱵᱤᱱ ᱥᱮᱭᱟᱨ ᱟᱠᱟᱫ, ᱯᱳᱥᱴ ᱟᱠᱟᱫ ᱵᱤᱱ, ᱚᱱᱟ ᱨᱮᱢᱟ ᱟᱹᱰᱤ ᱫᱩᱠ ᱥᱟᱛᱞᱟᱜ ᱛᱮ ᱠᱟᱛᱷᱟ ᱵᱤᱱ ᱥᱚᱫᱚᱨ ᱟᱠᱟᱫᱼᱟ ᱡᱮ ᱱᱩᱱᱟᱹᱜ ᱜᱟᱱ ᱴᱟᱠᱟ, ᱦᱟᱹᱱᱟᱹᱜ ᱜᱟᱱ ᱴᱟᱠᱟ ᱠᱚ ᱡᱚᱢ ᱟᱠᱟᱫᱼᱟ᱾ ᱱᱚᱣᱟ ᱫᱚ ᱠᱳᱨᱴ ᱠᱚᱪᱟᱹᱨᱤ ᱨᱮ ᱛᱩᱯᱩᱫ ᱛᱟᱯᱟᱢ ᱠᱟᱛᱮ ᱴᱟᱠᱟ ᱵᱤᱱ ᱠᱚᱭ ᱩᱥᱩᱞ ᱡᱚᱝᱟ ᱢᱮᱱᱛᱮ ᱱᱚᱝᱠᱟᱱ ᱠᱟᱛᱷᱟ ᱵᱤᱱ ᱞᱟᱹᱭ ᱟᱠᱟᱫᱼᱟ᱾ ᱛᱚᱵᱮ ᱚᱱᱮ ᱡᱮ ᱟᱨᱦᱚᱸ ᱨᱤᱞᱥ ᱵᱤᱱ ᱵᱮᱱᱟᱣᱮᱫ, ᱛᱚᱵᱮ ᱚᱱᱟ ᱨᱮᱢᱟ ᱛᱤᱱᱟᱹᱜ ᱜᱟᱱ ᱜᱷᱩᱪᱩ ᱵᱟᱞᱟ ᱠᱩᱲᱤ ᱢᱮᱱᱟᱜ ᱟᱠᱟᱫ ᱠᱚᱫᱚ, ᱡᱟᱦᱟᱸ ᱫᱚ ᱟᱹᱞᱤᱧ ᱞᱮᱠᱟ ᱢᱚᱨᱚᱡ ᱢᱚᱨᱚᱡ ᱵᱤᱱ ᱧᱮᱞᱮᱫᱼᱟ ᱪᱮ? ᱢᱟᱨᱚᱠ ᱫᱟᱜ ᱛᱮ ᱡᱟᱦᱟᱸ ᱞᱮᱠᱟ ᱦᱩᱲᱩ ᱦᱩᱭ ᱠᱚᱜᱼᱟ, ᱪᱟᱸᱰᱟᱞ ᱪᱩᱸᱰᱩᱞ ᱚᱱᱠᱟ ᱵᱤᱱ ᱧᱮᱧᱟᱢᱮᱫ ᱛᱟᱹᱞᱤᱧᱟ ᱥᱮ? ᱛᱚᱵᱮ ᱡᱟᱦᱟᱸᱭ ᱡᱟᱦᱟᱸᱭ ᱠᱚᱣᱟᱜ ᱱᱚᱜᱼᱚ ᱱᱚᱝᱠᱟ ᱫᱷᱟᱨᱟ ᱢᱮᱱᱟᱜ ᱛᱟᱠᱚᱣᱟ ᱜᱷᱩᱪᱩ ᱠᱚ, ᱩᱱᱠᱩ ᱠᱩᱲᱤ ᱦᱚᱸᱠᱚ ᱫᱮᱡ ᱟᱠᱟᱱ ᱜᱮᱭᱟ᱾ ᱦᱚᱸ, ᱨᱮᱵᱮᱱ ᱠᱚᱜᱼᱟ ᱞᱤᱧ, ᱦᱮᱸ ᱢᱟᱱᱟᱣ ᱠᱚᱜᱼᱟ ᱞᱤᱧ, ᱟᱹᱵᱤᱱ ᱚᱲᱟᱜ ᱨᱮ ᱡᱩᱫᱤ ᱠᱚᱲᱟ ᱵᱟᱠᱚ ᱥᱩᱨᱩᱜᱼᱟ ᱟᱨ ᱵᱟᱝᱠᱷᱟᱱ ᱠᱚᱲᱟ ᱵᱟᱠᱚ ᱛᱟᱦᱮᱱᱟ, ᱟᱹᱵᱤᱱ ᱮᱠᱞᱟ ᱮᱥᱠᱟᱨ ᱨᱮᱜᱮ ᱵᱤᱱ ᱛᱟᱦᱮᱱᱟ, ᱢᱮᱱᱫᱚ ᱠᱩᱲᱤ ᱮᱠᱞᱟ ᱜᱮᱯᱮ ᱛᱟᱦᱮᱱᱟ, ᱟᱨ ᱟᱹᱵᱤᱱᱟᱜ ᱚᱲᱟᱜ ᱨᱟᱹᱯᱩᱫᱚᱜ ᱠᱟᱱ ᱵᱤᱫᱟᱹᱞ ᱨᱮ ᱟᱹᱛᱩ ᱦᱚᱲ ᱵᱟᱠᱷᱟᱱ ᱮᱴᱟᱜ ᱟᱹᱛᱩ ᱨᱮᱱ ᱦᱚᱲ ᱠᱚ ᱵᱟᱝ ᱠᱚ ᱦᱮᱡ ᱦᱚᱪᱚ ᱟᱠᱚᱣᱟ, ᱵᱟᱠᱚ ᱠᱟᱹᱢᱤ ᱦᱚᱪᱚ ᱟᱠᱚᱣᱟ, ᱚᱲᱟᱜ ᱫᱩᱣᱟᱹᱨ ᱵᱟᱠᱚ ᱟᱹᱨᱩ ᱦᱚᱪᱚ ᱟᱠᱚᱣᱟ, ᱮᱱᱠᱷᱟᱱ ᱚᱱᱟ ᱫᱚᱞᱤᱧ ᱯᱟᱹᱛᱭᱟᱹᱣᱼᱟ ᱡᱮ ᱟᱹᱵᱤᱱ ᱫᱚ ᱥᱟᱹᱨᱤᱜᱮ ᱟᱹᱰᱤ ᱛᱮᱫ ᱨᱚᱰᱚᱡ ᱠᱚᱪᱞᱚᱱ ᱨᱮ ᱢᱮᱱᱟᱜ ᱟᱠᱟᱫ ᱵᱤᱱᱟ᱾ ᱟᱨ ᱨᱟᱹᱯᱩᱫᱚᱜ ᱠᱟᱱ ᱚᱲᱟᱜ ᱵᱟᱧᱪᱟᱣ ᱨᱩᱣᱟᱹᱲ ᱞᱟᱹᱜᱤᱫ ᱠᱚᱲᱟ ᱦᱚᱯᱚᱱ ᱚᱠᱚᱭ ᱦᱚᱸ ᱵᱟᱠᱚ ᱥᱩᱨᱩᱜ ᱠᱟᱱᱟ᱾ ᱚᱱᱟᱛᱮ ᱵᱚᱲᱦᱮ ᱛᱮ ᱵᱟᱫᱽᱫᱷᱚ ᱛᱮ ᱟᱹᱵᱤᱱ ᱛᱮᱫ ᱛᱮ ᱜᱷᱟᱹᱲᱤ ᱵᱷᱟᱹᱲᱤ ᱴᱮᱸᱰᱟᱨ ᱠᱟᱛᱮ ᱥᱟᱹᱲᱤᱢ ᱛᱮᱵᱤᱱ ᱫᱮᱡ ᱟᱠᱟᱱᱟ ᱯᱩᱭᱞᱩ ᱫᱷᱟᱣ᱾ ᱛᱚᱵᱮ ᱱᱚᱣᱟ ᱨᱮᱞᱤᱧ ᱥᱟᱨᱦᱟᱣ ᱠᱮᱵᱤᱱᱟ, ᱢᱮᱱᱠᱷᱟᱱ ᱟᱹᱵᱤᱱ ᱢᱟ ᱜᱷᱩᱪᱩ ᱵᱟᱞᱟ ᱠᱩᱲᱤ ᱠᱚᱵᱤᱱ ᱫᱮᱡ ᱟᱠᱟᱫ ᱠᱚᱣᱟ᱾ ᱛᱚᱵᱮ ᱟᱹᱞᱤᱧ ᱱᱚᱣᱟ ᱜᱮᱞᱤᱧ ᱢᱮᱱᱟ, ᱥᱟᱞᱠᱷᱟᱱ ᱢᱩᱨᱢᱩᱭ ᱪᱟᱹᱢᱪᱤ ᱦᱩᱭ ᱠᱟᱛᱮ ᱪᱟᱢᱪᱟ ᱵᱮᱱᱟᱣ ᱟᱞᱚᱵᱤᱱ ᱨᱤᱠᱟᱹᱭᱟ᱾ ᱪᱟᱢᱪᱟ ᱵᱮᱱᱟᱣ ᱫᱚ ᱦᱮᱨᱮᱞ ᱵᱮᱱᱟᱣ, ᱦᱮᱨᱮᱞ ᱵᱮᱱᱟᱣ ᱟᱞᱚᱵᱤᱱ ᱨᱤᱠᱟᱹᱭᱟ᱾ ᱟᱨ ᱩᱱᱠᱩ ᱡᱟᱦᱟᱸ ᱟᱹᱵᱤᱱ ᱥᱟᱞᱟᱜ ᱠᱚ ᱫᱮᱡ ᱟᱠᱟᱱᱟ, ᱩᱱᱠᱩ ᱜᱷᱩᱪᱩ ᱵᱟᱞᱟ ᱪᱟᱹᱢᱪᱤ ᱠᱚ, ᱛᱚᱵᱮ ᱱᱩᱠᱩ ᱫᱚ ᱦᱤᱡᱩᱜ ᱠᱟᱱ ᱡᱚᱱᱚᱢ ᱨᱮ ᱠᱩᱲᱤ ᱡᱚᱱᱚᱢ ᱜᱮᱠᱚ ᱦᱟᱛᱟᱣ ᱢᱟ᱾ ᱡᱩᱫᱤ ᱠᱚᱲᱟ ᱠᱚ ᱦᱩᱭ ᱠᱚᱜᱼᱟ, ᱮᱱᱠᱷᱟᱱ ᱩᱱᱠᱩ ᱠᱚ ᱢᱟᱱᱟ ᱠᱮᱵᱤᱱᱟ ᱟᱨ ᱟᱠᱚ ᱮᱥᱠᱟᱨ ᱛᱮᱜᱮ ᱟᱹᱵᱤᱱᱟᱜ ᱚᱲᱟᱜ ᱫᱚᱠᱚ ᱫᱟᱞᱚᱵ ᱟᱹᱨᱩ ᱠᱮᱭᱟ᱾ ᱢᱮᱱᱠᱷᱟᱱ ᱩᱱᱠᱩ ᱢᱟ ᱦᱮᱨᱮᱞ ᱠᱟᱱ ᱨᱮᱦᱚᱸ ᱠᱚ, ᱢᱚᱪᱟᱨᱮ ᱜᱷᱩᱪᱩ ᱢᱮᱱᱟᱜ ᱟᱠᱟᱫ ᱨᱮᱦᱚᱸ, ᱢᱚᱱᱮ ᱨᱮᱫᱚ ᱢᱟᱭᱪᱟ ᱠᱟᱱᱟ ᱠᱚ, ᱠᱩᱲᱤ ᱠᱟᱱᱟ ᱠᱚ᱾ ᱚᱱᱟ ᱠᱷᱟᱹᱛᱤᱨ ᱛᱮ ᱟᱹᱵᱤᱱ ᱵᱟᱠᱚ ᱫᱟᱵᱚᱱ ᱞᱮᱫ ᱵᱤᱱᱟ, ᱟᱹᱵᱤᱱ ᱵᱟᱠᱚ ᱢᱟᱱᱟ ᱞᱮᱫ ᱵᱤᱱᱟ᱾ ᱟᱹᱵᱤᱱ ᱥᱟᱞᱟᱜ ᱛᱮ ᱥᱟᱹᱲᱤᱢ ᱨᱮ ᱫᱮᱡᱚᱜ ᱠᱚ ᱨᱟᱹᱥᱠᱟᱹᱭᱮᱱᱟ᱾ ᱢᱮᱱᱫᱚ ᱩᱱᱠᱩ ᱫᱚ ᱜᱷᱩᱪᱩ ᱢᱮᱱᱟᱜ ᱠᱩᱲᱤ, ᱴᱩ ᱤᱱ ᱳᱣᱟᱱ, ᱡᱟᱦᱟᱸ ᱫᱚ ᱴᱨᱮᱱ ᱠᱚᱨᱮ ᱠᱚ ᱛᱟᱦᱮᱱᱟ, ᱛᱤ ᱛᱷᱟᱭᱚ ᱟᱛᱮ ᱠᱚ ᱠᱚᱠᱚᱭᱚᱜ ᱫᱚ ᱯᱩᱭᱥᱟᱹ, ᱚᱱᱠᱟᱱ ᱵᱟᱨᱟᱵᱟᱨᱤ ᱠᱚ ᱠᱟᱱᱟ ᱠᱚ᱾ ᱟᱹᱵᱤᱱᱟᱜ ᱵᱷᱟᱜᱽᱭᱚ ᱵᱮᱥ ᱢᱮᱱᱟᱜᱼᱟ ᱡᱮ ᱟᱞᱮ ᱟᱥᱮ ᱯᱟᱥᱮ ᱮᱨᱤᱭᱟ ᱨᱤᱱᱤᱡ ᱵᱟᱝ ᱠᱟᱱᱟ ᱵᱤᱱ᱾ ᱡᱩᱫᱤ ᱟᱞᱮ ᱟᱹᱛᱩ ᱨᱤᱱᱤᱡ ᱦᱚᱸ ᱵᱟᱹᱵᱤᱱ ᱦᱩᱭ ᱠᱚᱜᱼᱟ, ᱮᱴᱟᱜ ᱟᱹᱛᱩ ᱨᱤᱱᱤᱡ ᱜᱮᱵᱤᱱ ᱦᱩᱭ ᱠᱚᱜᱼᱟ, ᱮᱱᱠᱷᱟᱱ ᱡᱟᱦᱟᱸ ᱟᱹᱛᱩ ᱨᱮ ᱡᱩᱫᱤ ᱟᱹᱵᱤᱱ ᱱᱚᱝᱠᱟᱱ ᱥᱟᱦᱚᱥ ᱠᱟᱛᱮ ᱵᱤᱱ ᱠᱟᱹᱢᱤ ᱠᱮᱭᱟ, ᱮᱱᱠᱷᱟᱱ ᱚᱱᱟ ᱟᱹᱛᱩ ᱨᱮᱱ ᱠᱩᱲᱤ ᱜᱮ, ᱠᱚᱲᱟ ᱫᱚ ᱫᱚᱨᱠᱟᱨ ᱵᱟᱹᱱᱩᱜᱼᱟ, ᱠᱩᱲᱤ ᱜᱮ ᱵᱟᱹᱠᱩ ᱰᱟᱝ ᱟᱛᱮ ᱦᱚᱛᱚᱫ ᱡᱷᱤᱸᱜᱟᱹ ᱞᱮᱠᱟ ᱥᱟᱹᱲᱤᱢ ᱠᱷᱚᱱ ᱠᱚ ᱵᱟᱹᱠᱩ ᱟᱬᱜᱚ ᱠᱮᱵᱤᱱᱟ᱾ ᱟᱨ ᱪᱮᱫ ᱵᱤᱱ ᱢᱮᱱᱮᱜᱼᱟ? ᱡᱟᱦᱟᱸ ᱰᱟᱸᱰᱚᱢ ᱡᱩᱨᱤᱢᱟᱨᱟ ᱨᱮ ᱟᱹᱰᱤ ᱟᱭᱢᱟ ᱢᱟᱹᱡᱷᱤ ᱠᱚ ᱴᱟᱠᱟ ᱯᱩᱭᱥᱟᱹ ᱠᱚ ᱛᱚᱜᱚᱡ ᱟᱠᱟᱱᱟ, ᱡᱮ ᱚᱱᱟ ᱵᱤᱱ ᱠᱚᱭ ᱟᱹᱫᱟᱹᱭ ᱟᱹᱥᱩᱞ ᱨᱩᱣᱟᱹᱲ ᱡᱚᱝᱟ, ᱡᱟᱦᱟᱸ ᱫᱚ ᱠᱳᱨᱴ ᱨᱮ ᱛᱩᱯᱩᱫ ᱛᱟᱯᱟᱢ ᱠᱟᱛᱮ᱾ ᱪᱮᱫ ᱴᱟᱠᱟ ᱵᱤᱱ ᱟᱹᱫᱟᱹᱭ ᱟᱹᱥᱩᱞᱟ? ᱪᱮᱫ ᱢᱟᱹᱡᱷᱤ ᱠᱚᱫᱚ ᱟᱨ ᱡᱟᱦᱟᱸ ᱛᱤᱱᱟᱹᱜ ᱵᱤᱱ ᱪᱷᱟᱹᱴᱭᱟᱹᱨᱮᱫ ᱠᱚᱣᱟ ᱢᱚᱱᱮ ᱢᱚᱱᱮᱛᱮ, ᱩᱱᱠᱩ ᱠᱚᱫᱚ ᱡᱟᱦᱟᱸ ᱛᱤᱱᱟᱹᱜ ᱰᱟᱸᱰᱚᱢ ᱴᱟᱠᱟ ᱵᱚᱨᱟ ᱨᱮᱠᱚ ᱥᱟᱢᱵᱟᱣ ᱟᱠᱟᱫᱼᱟ, ᱪᱮ ᱵᱟᱹᱫᱽ ᱠᱷᱚᱱ ᱦᱩᱲᱩ ᱤᱨ ᱨᱟᱠᱟᱵ ᱠᱟᱛᱮ ᱠᱷᱟᱹᱨᱟᱹᱭ ᱨᱮ ᱢᱟᱲᱟ ᱫᱟᱞ ᱠᱟᱛᱮ, ᱜᱩᱢ ᱯᱷᱟᱨᱪᱟᱹ ᱫᱷᱩᱠᱟᱹ ᱯᱷᱟᱨᱪᱟᱹ ᱠᱟᱛᱮ ᱡᱟᱦᱟᱸ ᱞᱮᱠᱟ ᱠᱚ ᱵᱟᱸᱫᱤ ᱠᱟᱜ ᱫᱚ, ᱚᱱᱠᱟ ᱠᱚ ᱵᱟᱸᱫᱤ ᱟᱠᱟᱫᱼᱟ ᱰᱟᱸᱰᱚᱢ ᱴᱟᱠᱟ, ᱪᱮ ᱵᱟᱠᱥᱟ ᱨᱮ ᱪᱟᱹᱵᱤ ᱠᱟᱛᱮ ᱠᱚ ᱫᱚᱦᱚ ᱟᱠᱟᱫᱼᱟ? ᱞᱟᱹᱭ ᱠᱮᱭᱟ ᱵᱤᱱ? ᱟᱨᱮ, ᱚᱱᱟ ᱰᱟᱸᱰᱚᱢ ᱴᱟᱠᱟ ᱢᱟ ᱟᱹᱵᱤᱱ ᱦᱚᱸᱵᱤᱱ ᱛᱚᱜᱚᱡ ᱟᱠᱟᱫᱼᱟ᱾ ᱡᱚᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱵᱟᱝ ᱛᱟᱦᱮᱸ ᱠᱟᱱᱟ, ᱥᱟᱞᱠᱷᱟᱱ ᱢᱩᱨᱢᱩᱣᱟᱜ ᱚᱱᱟ ᱥᱮᱸᱜᱮᱞ ᱩᱢᱩᱞ ᱵᱟᱝ ᱛᱟᱦᱮᱸ ᱠᱟᱱᱟ, ᱩᱱ ᱡᱚᱦᱚᱜ ᱢᱟ ᱢᱟᱹᱡᱷᱤ ᱢᱚᱬᱮ ᱠᱚᱣᱟᱜ ᱩᱢᱩᱞ ᱨᱮᱜᱮ ᱵᱤᱱ ᱛᱟᱦᱮᱸ ᱠᱟᱱᱟ, ᱢᱟᱹᱡᱷᱤ ᱵᱟᱵᱟ ᱩᱢᱩᱞ ᱨᱮ, ᱢᱚᱬᱮ ᱠᱚᱣᱟᱜ ᱥᱟᱶ ᱨᱮ᱾ ᱛᱚᱵᱮ ᱚᱱᱮ ᱡᱮ ᱛᱤᱱᱟᱹᱜ ᱜᱟᱱ ᱟᱯᱮ ᱟᱹᱛᱩ ᱠᱚᱨᱮ ᱯᱮ ᱰᱟᱸᱰᱚᱢ ᱵᱟᱲᱟ ᱟᱠᱟᱫ ᱠᱚᱫᱚ ᱟᱨ ᱠᱩᱫᱷᱟᱹ ᱠᱩᱫᱷᱟᱹ ᱯᱮ ᱦᱟᱹᱴᱤᱧ ᱠᱮᱫ ᱫᱚ ᱰᱟᱸᱰᱚᱢ ᱴᱟᱠᱟ ᱛᱮ ᱡᱟᱦᱟᱸ ᱡᱤᱞ ᱠᱚ, ᱚᱱᱟ ᱢᱟᱯᱮ ᱟᱹᱜᱩ ᱞᱮᱫ ᱜᱮᱫᱚ᱾ ᱚᱠᱟ ᱦᱤᱞᱳᱜ ᱵᱤᱱ ᱥᱟᱥᱟᱝ ᱛᱮᱦᱚᱸ ᱯᱮ ᱩᱛᱩ ᱟᱠᱟᱫᱼᱟ, ᱯᱩᱨᱟᱹ ᱦᱟᱹᱵᱨᱩᱜ ᱦᱟᱹᱵᱨᱩᱜ ᱯᱮ ᱡᱚᱢ ᱟᱠᱟᱫᱼᱟ᱾ ᱛᱚᱵᱮ ᱱᱚᱣᱟ ᱴᱟᱠᱟ ᱫᱚ ᱚᱠᱚᱭ ᱮᱢᱚᱜᱼᱟᱭ? ᱢᱟᱹᱡᱷᱤ ᱜᱮ ᱮᱢᱚᱜᱼᱟᱭ? ᱟᱨ ᱡᱟᱦᱟᱸᱭ ᱠᱚᱵᱤᱱ ᱪᱷᱟᱹᱴᱭᱟᱹᱨ ᱠᱚᱣᱟ, ᱩᱱᱠᱩ ᱠᱚ ᱮᱢᱚᱜᱼᱟ? ᱟᱨ ᱟᱹᱵᱤᱱ ᱦᱚᱸ ᱮᱢᱚᱜ ᱦᱩᱭᱩᱜᱼᱟ᱾ ᱚᱠᱚᱭ ᱪᱚᱝ ᱢᱤᱫ ᱵᱮᱲᱟ ᱚᱲᱟᱜ ᱠᱷᱚᱱ ᱵᱟᱭ ᱚᱰᱚᱠ ᱞᱮᱱᱠᱷᱟᱱ ᱪᱩᱞᱦᱟᱹ ᱜᱮ ᱵᱟᱭ ᱡᱩᱞᱩᱜᱼᱟ, ᱚᱱᱠᱟᱱ ᱦᱚᱲ ᱦᱚᱸᱵᱚᱱ ᱰᱟᱸᱰᱚᱢ ᱟᱠᱟᱫ ᱠᱚᱣᱟ᱾ ᱚᱠᱚᱭ ᱪᱚ ᱵᱩᱞᱩᱝ ᱠᱤᱨᱤᱧ ᱨᱮᱱᱟᱜ ᱴᱟᱠᱟ ᱯᱩᱭᱥᱟᱹ ᱜᱮ ᱵᱟᱹᱱᱩᱜ ᱛᱟᱭᱟ, ᱵᱟᱹᱫᱽ ᱵᱟᱹᱭᱦᱟᱹᱲ ᱵᱚᱱᱫᱚᱠ ᱵᱟᱹᱭᱥᱟᱹᱣ ᱠᱟᱛᱮ ᱦᱚᱸ ᱰᱟᱸᱰᱚᱢ ᱴᱟᱠᱟᱭ ᱮᱢ ᱟᱠᱟᱫ ᱜᱮᱭᱟ᱾ ᱛᱚᱵᱮ ᱚᱱᱮ ᱡᱮ ᱢᱟᱹᱡᱷᱤ ᱠᱚ ᱢᱚᱬᱮ ᱠᱚ ᱟᱛᱮ ᱰᱟᱸᱰᱚᱢ ᱦᱩᱭ ᱟᱠᱟᱱ ᱫᱚ ᱟᱹᱰᱤ ᱟᱭᱢᱟ ᱦᱚᱲ, ᱟᱨ ᱩᱱᱠᱩ ᱦᱚᱲ ᱠᱚᱣᱟᱜ ᱴᱟᱠᱟ ᱛᱮ ᱢᱟᱨᱟᱝ ᱢᱟᱨᱟᱝ ᱠᱷᱟᱹᱥᱤ, ᱟᱨ ᱱᱚᱛᱮ ᱨᱟᱺᱰᱤ ᱥᱤᱢ, ᱯᱳᱞᱴᱤ ᱯᱷᱟᱨᱟᱢ ᱥᱤᱢ ᱡᱤᱞ ᱟᱹᱜᱩ ᱠᱟᱛᱮ ᱠᱩᱫᱷᱟᱹ ᱠᱩᱫᱷᱟᱹ ᱦᱟᱹᱴᱤᱧ ᱞᱮᱱ ᱫᱚ, ᱟᱨ ᱡᱟᱦᱟᱸ ᱯᱮ ᱛᱚᱜᱚᱡ ᱟᱠᱟᱫ ᱫᱚ, ᱚᱱᱟ ᱴᱟᱠᱟ ᱫᱚ ᱚᱠᱚᱭ ᱦᱟᱞᱟᱭᱟᱭ? ᱢᱟᱹᱡᱷᱤ ᱦᱟᱞᱟᱭᱟᱭ? ᱪᱮ ᱢᱟᱹᱡᱷᱤ ᱫᱚ ᱟᱯᱮᱭᱟᱜ ᱡᱩᱲᱩ ᱯᱮ ᱮᱢᱟ ᱠᱟᱣᱫᱮᱭᱟ? ᱢᱟᱹᱡᱷᱤ ᱦᱟᱞᱟᱭ ᱫᱚᱭ, ᱠᱳᱨᱴ ᱨᱮᱢ ᱛᱩᱯᱩᱫ ᱛᱟᱯᱟᱢ ᱫᱚ᱾ ᱛᱚᱵᱮ ᱟᱢ ᱦᱚᱸ ᱩᱴᱤ ᱩᱴᱤ ᱠᱚ ᱦᱤᱥᱟᱹᱵᱟᱢᱟ, ᱡᱩᱫᱤ ᱢᱟᱹᱡᱷᱤ ᱴᱷᱮᱱ ᱠᱩᱠᱞᱤᱢ ᱫᱚᱦᱚᱭᱟ, ᱦᱤᱥᱟᱹᱵᱮᱢ ᱫᱚᱦᱚᱭᱟ᱾ ᱠᱩᱴᱤ ᱠᱩᱴᱤ ᱠᱚ ᱦᱤᱥᱟᱹᱵᱟ, ᱩᱴᱤ ᱩᱴᱤ ᱫᱚ ᱵᱟᱝ, ᱠᱩᱴᱤ ᱠᱩᱴᱤ᱾ ᱛᱤᱱᱟᱹᱜ ᱮᱢ ᱦᱟᱹᱵᱨᱩ ᱟᱠᱟᱫ, ᱛᱤᱱᱟᱹᱜ ᱫᱷᱟᱣ ᱮᱢ ᱦᱟᱹᱵᱨᱩ ᱟᱠᱟᱫ, ᱩᱱᱟᱹᱜ ᱫᱷᱟᱣ ᱦᱟᱡᱟᱨ ᱦᱟᱡᱟᱨ ᱴᱟᱠᱟ ᱠᱟᱛᱮ ᱠᱚ ᱦᱤᱥᱟᱹᱵᱟ᱾ ᱮᱱᱠᱷᱟᱱ ᱩᱭᱦᱟᱹᱨ ᱢᱮ, ᱛᱤᱱᱟᱹᱜ ᱠᱩᱴᱤᱢ ᱡᱚᱢ ᱟᱠᱟᱫᱼᱟ? ᱩᱴᱤ ᱩᱴᱤ ᱦᱤᱥᱟᱹᱵ ᱨᱮ ᱠᱩᱴᱤ ᱠᱚ ᱦᱤᱥᱟᱹᱵᱟᱢᱟ, ᱟᱨ ᱦᱟᱹᱵᱨᱩᱜ ᱯᱤᱪᱷᱤ ᱦᱟᱡᱟᱨ ᱴᱟᱠᱟ ᱠᱚ ᱦᱤᱥᱟᱹᱵᱟᱢᱟ᱾ ᱮᱱᱠᱷᱟᱱ ᱢᱟ, ᱛᱤᱱᱟᱹᱜ ᱮᱢ ᱡᱚᱢ ᱟᱠᱟᱫᱼᱟ? ᱦᱤᱥᱟᱹᱵ ᱢᱮᱱᱟᱜᱼᱟ ᱟᱢ ᱴᱷᱮᱱ? ᱢᱟᱹᱡᱷᱤ ᱴᱷᱮᱱ ᱦᱤᱥᱟᱹᱵᱮᱢ ᱠᱚᱠᱚᱭ ᱠᱟᱱ ᱫᱚ, ᱠᱳᱨᱴ ᱨᱮᱢ ᱛᱩᱯᱩᱫ ᱛᱟᱯᱟᱢ ᱠᱟᱱ ᱫᱚ᱾ ᱛᱚᱵᱮ ᱛᱮᱦᱮᱧ ᱫᱚ ᱟᱢᱟᱜ ᱫᱩᱠ ᱡᱟᱞᱟ ᱫᱚ ᱵᱟᱝᱟ, ᱱᱚᱣᱟ ᱫᱚ ᱢᱤᱫᱴᱟᱝ ᱪᱮᱞᱮᱧᱡᱽ ᱮᱢ ᱠᱟᱹᱢᱤ ᱟᱠᱟᱫᱼᱟ᱾ ᱥᱚᱢᱟᱡᱽ ᱪᱮᱫ ᱮ ᱪᱤᱠᱟᱹᱧᱟ, ᱥᱟᱶᱛᱟ ᱪᱮᱫ ᱮ ᱪᱤᱠᱟᱹᱧᱟ, ᱟᱢ ᱫᱚ ᱚᱠᱚᱭ ᱦᱚᱸ ᱵᱟᱠᱚ ᱪᱤᱠᱟᱹ ᱢᱮᱭᱟ᱾ ᱟᱢ ᱫᱚ ᱟᱲᱟᱜ ᱜᱤᱰᱤ, ᱵᱷᱟᱸᱰᱟᱱ ᱠᱚᱨᱮ ᱫᱟᱬᱟ ᱵᱟᱲᱟᱭ ᱥᱟᱞᱠᱷᱟᱱᱤᱡ ᱵᱷᱩᱞᱤ ᱥᱮᱛᱟ, ᱫᱟᱜ ᱟᱨᱮᱡ ᱠᱚᱨᱮ ᱟᱹᱪᱩᱨ ᱵᱟᱲᱟᱭ ᱥᱟᱞᱠᱷᱟᱱᱤᱡ ᱵᱷᱩᱞᱤ ᱥᱮᱛᱟ ᱠᱟᱱᱟᱢ᱾ ᱟᱨ ᱪᱮᱫ ᱱᱟᱦᱟᱜ ᱮᱢ ᱢᱮᱱᱟ? ᱛᱮᱦᱮᱧ ᱱᱤᱱᱟᱹᱜ ᱦᱚᱲ ᱠᱚ ᱠᱚᱢᱮᱱᱴᱮᱜᱼᱟ, ᱱᱩᱱᱟᱹᱜ ᱦᱚᱲ ᱠᱟᱛᱷᱟ ᱠᱚ ᱥᱚᱫᱚᱨᱮᱜᱼᱟ ᱤᱧᱟᱹᱜ ᱵᱷᱤᱰᱤᱭᱳ, ᱤᱧᱟᱹᱜ ᱯᱷᱳᱴᱳ ᱧᱮᱞᱛᱮ, ᱡᱟᱦᱟᱸ ᱫᱚ ᱢᱩᱨᱢᱩ ᱠᱚᱣᱟᱜ ᱯᱚᱨᱤᱪᱚᱭ ᱯᱩᱱᱭᱟᱹ ᱠᱟᱴᱟ ᱨᱮᱠᱚ ᱞᱮᱠᱷᱟᱭᱮᱫᱼᱟ, ᱡᱟᱦᱟᱸ ᱫᱚ ᱵᱟᱝ ᱜᱟᱱᱚᱜ ᱦᱚᱲ ᱥᱟᱞᱟᱜ ᱥᱟᱹᱜᱟᱹᱭ, ᱵᱟᱯᱞᱟ, ᱡᱟᱦᱟᱸ ᱱᱚᱝᱠᱟᱱᱟᱜ ᱠᱟᱛᱷᱟ ᱠᱚ ᱢᱮᱱᱚᱜᱚᱜ ᱠᱟᱱ ᱫᱚ, ᱤᱧᱟᱹᱜ ᱠᱟᱛᱷᱟ ᱠᱚ ᱟᱢ ᱴᱷᱮᱱ ᱥᱮᱴᱮᱨ ᱟᱠᱟᱱ ᱜᱮ ᱫᱚ, ᱡᱟᱦᱟᱸ ᱫᱚ ᱟᱹᱵᱤᱱᱟᱜ ᱯᱷᱳᱴᱳ, ᱡᱟᱦᱟᱸ ᱥᱟᱹᱲᱤᱢ ᱪᱚᱴ ᱨᱮ ᱫᱮᱡ ᱠᱟᱛᱮ ᱵᱷᱤᱰᱤᱭᱳ ᱵᱤᱱ ᱵᱮᱱᱟᱣ ᱟᱠᱟᱫ, ᱚᱱᱟ ᱥᱠᱨᱤᱱᱥᱚᱴ ᱯᱷᱳᱴᱳ ᱨᱮ ᱡᱟᱦᱟᱸ ᱚᱞ ᱠᱟᱛᱮ ᱵᱤᱱ ᱥᱮᱭᱟᱨ ᱯᱳᱥᱴ ᱮᱫ ᱫᱚ, ᱢᱩᱨᱢᱩ ᱠᱚᱣᱟᱜ ᱡᱟᱦᱟᱸ ᱵᱷᱤᱛᱤᱨ ᱨᱮᱱᱟᱜ ᱯᱚᱨᱤᱪᱚᱭ, ᱡᱮ ᱡᱟᱦᱟᱸ ᱛᱤᱱᱟᱹᱜ ᱟᱹᱵᱤᱱᱟᱜ ᱠᱚ ᱵᱤᱨᱳᱫᱷᱮᱜᱼᱟ, ᱩᱱᱠᱩ ᱫᱚ ᱯᱩᱱᱭᱟᱹ ᱠᱟᱴᱟ ᱵᱟᱨᱟᱵᱟᱨᱤ ᱠᱟᱱᱟ ᱠᱚ᱾ ᱡᱟᱦᱟᱸ ᱫᱚ ᱢᱩᱨᱩᱢ ᱮᱸᱜᱟ ᱦᱚᱯᱚᱱ ᱠᱟᱱᱟ ᱠᱚ ᱢᱮᱱᱛᱮ ᱯᱩᱱᱭᱟᱹ ᱠᱟᱴᱟ ᱞᱮᱠᱟ ᱱᱤᱛᱚᱜ ᱠᱚ ᱵᱤᱪᱟᱹᱨᱮᱜᱼᱟ᱾ ᱱᱚᱣᱟ ᱟᱹᱵᱤᱱ ᱵᱤᱱ ᱩᱭᱦᱟᱹᱨᱚᱜ ᱠᱟᱱᱟ᱾ ᱛᱚᱵᱮ ᱩᱭᱦᱟᱹᱨ ᱫᱚ ᱟᱞᱮᱭᱟᱜ ᱫᱚ ᱴᱷᱤᱠ ᱜᱮᱭᱟ᱾ ᱟᱹᱵᱤᱱ ᱜᱮ ᱯᱩᱱ ᱠᱟᱴᱟ ᱵᱟᱨᱟᱵᱟᱨᱤ ᱵᱤᱱ ᱠᱟᱹᱢᱤ ᱟᱠᱟᱫᱼᱟ, ᱢᱮᱱᱫᱚ ᱯᱚᱥᱩ ᱵᱟᱨᱟᱵᱟᱨᱤ, ᱯᱩᱱᱭᱟᱹ ᱠᱟᱴᱟ ᱵᱟᱨᱟᱵᱟᱨᱤ᱾ ᱟᱹᱵᱤᱱᱟᱜ ᱡᱩᱫᱤ ᱵᱟᱨ ᱠᱟᱴᱟ ᱞᱮᱠᱟᱱ ᱩᱭᱦᱟᱹᱨ ᱛᱟᱦᱮᱸ ᱠᱚᱜᱼᱟ, ᱮᱱᱠᱷᱟᱱ ᱟᱵᱚᱨᱮᱱ ᱵᱤᱨ ᱵᱟᱱᱴᱟ ᱠᱚᱣᱟᱜ ᱩᱭᱦᱟᱹᱨ ᱛᱟᱦᱮᱸ ᱠᱚᱜᱼᱟ᱾ ᱥᱤᱫᱚ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ ᱟᱨ ᱱᱚᱛᱮ ᱵᱟᱵᱟ ᱛᱤᱞᱠᱟᱹ, ᱱᱚᱝᱠᱟ ᱜᱮ ᱟᱵᱚᱨᱮᱱ ᱡᱟᱦᱟᱸ ᱛᱤᱱᱟᱹᱜ ᱢᱩᱨᱢᱩ ᱠᱚ ᱵᱤᱨ ᱵᱟᱱᱴᱟ ᱢᱮᱱᱟᱜ ᱟᱠᱟᱫ ᱠᱚᱣᱟ, ᱱᱩᱠᱩ ᱵᱚᱱ ᱩᱭᱦᱟᱹᱨ ᱠᱮᱠᱚᱣᱟ ᱠᱷᱟᱱ ᱱᱚᱛᱮ ᱚᱞ ᱪᱤᱠᱤ ᱚᱯᱮᱞ ᱟᱠᱟᱫ, ᱟᱵᱚᱣᱟᱜ ᱡᱟᱱᱟᱢ ᱟᱲᱟᱝ ᱮ ᱥᱤᱨᱡᱚᱱ ᱥᱤᱨᱤᱡᱽ ᱟᱠᱟᱫ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱱᱩᱠᱩ ᱦᱚᱸᱛᱚ ᱠᱚ ᱢᱩᱨᱢᱩ ᱠᱟᱱ ᱜᱮᱭᱟ᱾ ᱮᱱᱠᱷᱟᱱ ᱱᱩᱠᱩ ᱪᱮᱠᱟᱛᱮ ᱯᱩᱱ ᱠᱟᱴᱟ ᱞᱮᱠᱟ ᱵᱟᱠᱚ ᱩᱭᱦᱟᱹᱨ ᱞᱮᱜᱼᱟ? ᱱᱩᱠᱩ ᱟᱵᱚ ᱥᱟᱶᱛᱟ ᱞᱟᱹᱜᱤᱫ, ᱟᱵᱚ ᱥᱚᱢᱟᱡᱽ ᱞᱟᱹᱜᱤᱫ, ᱟᱵᱚ ᱡᱟᱹᱛᱤ ᱞᱟᱹᱜᱤᱫ, ᱫᱷᱚᱨᱚᱢ ᱞᱟᱹᱜᱤᱫ, ᱥᱟᱶᱛᱮ ᱟᱵᱚ ᱥᱟᱱᱟᱢ ᱢᱟᱱᱣᱟ ᱠᱚ ᱞᱟᱹᱜᱤᱫ ᱡᱤᱣᱤ ᱠᱚ ᱟᱞᱟᱭ ᱟᱠᱟᱫ᱾ ᱢᱮᱱᱠᱷᱟᱱ ᱛᱮᱦᱮᱧ ᱡᱤᱣᱤ ᱟᱞᱟᱭ ᱢᱟ ᱵᱟᱵᱤᱱ ᱫᱟᱲᱮᱭᱟᱜᱼᱟ, ᱟᱵᱚᱣᱟᱜ ᱥᱟᱶᱛᱟ ᱥᱚᱢᱟᱡᱽ ᱱᱚᱥᱴᱚ ᱞᱟᱹᱜᱤᱫ ᱯᱩᱱᱭᱟᱹ ᱠᱟᱴᱟ ᱛᱮᱵᱤᱱ ᱛᱟᱲᱟᱢ ᱠᱮᱜᱼᱟ᱾ ᱟᱨ ᱪᱮᱫ ᱵᱤᱱ ᱫᱚᱥᱮᱫ ᱠᱚᱣᱟ? ᱪᱮᱫ ᱵᱤᱱ ᱫᱚᱥᱮᱫ ᱞᱮᱭᱟ? ᱢᱩᱨᱢᱩ ᱨᱮᱱᱟᱜ ᱯᱚᱨᱤᱪᱚᱭ ᱞᱮ ᱮᱢᱮᱜᱼᱟ᱾ ᱟᱨᱮ ᱡᱟᱦᱟᱸ ᱯᱤᱲᱦᱤ ᱠᱷᱚᱱ ᱯᱤᱲᱦᱤ ᱵᱤᱫᱟᱹᱞ ᱠᱟᱹᱢᱤ ᱵᱟᱝ ᱠᱟᱹᱢᱤ ᱟᱠᱟᱱᱟ, ᱠᱩᱲᱤ ᱠᱚ ᱵᱟᱠᱚ ᱠᱟᱹᱢᱤ ᱟᱠᱟᱫ, ᱚᱱᱠᱟᱱᱟᱜ ᱠᱟᱹᱢᱤᱢ ᱠᱟᱹᱢᱤ ᱠᱮᱜᱼᱟ᱾ ᱛᱚᱵᱮ ᱱᱚᱣᱟ ᱫᱚ ᱚᱠᱟ ᱞᱮᱠᱟᱱ ᱠᱚ ᱠᱟᱹᱢᱤ ᱫᱟᱲᱮᱭᱟᱜᱼᱟ? ᱵᱟᱨ ᱠᱟᱴᱟ ᱠᱚᱫᱚ ᱵᱟᱝ, ᱯᱩᱱ ᱠᱟᱴᱟ ᱠᱚ ᱠᱟᱱᱟ ᱠᱚ᱾ ᱛᱚᱵᱮ ᱴᱷᱤᱠ ᱟᱢ ᱦᱚᱸ ᱯᱩᱱ ᱠᱟᱴᱟ ᱨᱮᱜᱮᱢ ᱞᱮᱠᱷᱟ ᱟᱠᱟᱱᱟ᱾ ᱛᱚᱵᱮ ᱡᱟᱦᱟᱸ ᱛᱤᱱᱟᱹᱜ ᱟᱢᱟᱜ ᱵᱷᱤᱰᱤᱭᱳ, ᱟᱢᱟᱜ ᱯᱷᱳᱴᱳ ᱠᱚ ᱧᱮᱞ ᱠᱟᱛᱮ ᱦᱚᱲ ᱠᱚ ᱨᱟᱹᱥᱠᱟᱹᱜ ᱠᱟᱱᱟ, ᱡᱟᱦᱟᱸ ᱛᱤᱱᱟᱹᱜ ᱠᱚ ᱥᱟᱨᱦᱟᱣ ᱩᱛᱥᱟᱦᱮᱫ ᱵᱮᱱᱟ, ᱚᱱᱟ ᱥᱟᱨᱦᱟᱣ ᱛᱮ ᱪᱚᱴ ᱟᱞᱚᱵᱤᱱ ᱛᱩᱞᱩᱜᱼᱟ, ᱪᱚᱴ ᱟᱞᱚᱵᱤᱱ ᱛᱩᱞᱩᱜᱼᱟ᱾ ᱦᱚᱲ ᱫᱚ ᱥᱟᱨᱦᱟᱣ ᱜᱮᱠᱚ ᱜᱟᱱᱚᱜᱼᱟ, ᱢᱮᱱᱠᱷᱟᱱ ᱟᱹᱵᱤᱱᱟᱜ ᱫᱩᱠ ᱵᱤᱯᱚᱫ ᱨᱮ ᱜᱚᱲᱚ ᱫᱚ ᱵᱟᱝ ᱠᱚ ᱦᱤᱡᱩᱜᱼᱟ᱾ ᱟᱹᱵᱤᱱᱟᱜ ᱫᱩᱠ ᱠᱚᱥᱴᱚ ᱵᱤᱯᱚᱫ ᱨᱮ ᱜᱚᱲᱚ ᱵᱟᱝ ᱠᱚ ᱮᱢᱚᱜᱼᱟ᱾ ᱪᱮᱫ ᱯᱟᱹᱛᱭᱟᱹᱣ ᱢᱮᱱᱟᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱟᱹᱵᱤᱱᱟᱜ? ᱟᱞᱚᱵᱤᱱ ᱫᱚᱦᱚᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱯᱟᱹᱛᱭᱟᱹᱣ ᱟᱞᱚᱵᱤᱱ ᱫᱚᱦᱚᱭᱟ᱾ ᱟᱹᱵᱤᱱᱟᱜ ᱫᱩᱠ ᱵᱤᱯᱚᱫ ᱨᱮ ᱵᱟᱝ ᱠᱚ ᱥᱩᱨᱩᱜᱼᱟ᱾ ᱡᱩᱫᱤ ᱠᱚ ᱥᱩᱨ ᱠᱚᱜᱼᱟ ᱦᱩᱱᱟᱹᱝ, ᱟᱹᱰᱤ ᱟᱭᱢᱟ ᱴᱷᱟᱶ ᱨᱮ ᱱᱚᱝᱠᱟᱱᱟᱜ ᱵᱷᱤᱰᱤᱭᱳ ᱠᱚᱦᱚᱸ ᱧᱮᱞ ᱟᱠᱟᱱᱟ, ᱪᱤᱛᱟᱹᱨ ᱠᱚᱦᱚᱸ ᱧᱮᱞ ᱟᱠᱟᱱᱟ᱾ ᱡᱟᱦᱟᱸᱭ ᱦᱚᱲ ᱠᱚ ᱵᱟᱨᱚᱱ ᱠᱟᱭᱟ, ᱡᱟᱦᱟᱸᱭ ᱦᱚᱲ ᱠᱚ ᱵᱚᱦᱤᱥᱠᱟᱨ ᱠᱟᱭᱟ, ᱟᱹᱛᱩ ᱦᱚᱲ ᱠᱟᱹᱢᱤ ᱠᱚ ᱵᱟᱠᱚ ᱜᱚᱲᱚᱣᱟᱭᱟ ᱟᱨ ᱮᱴᱟᱜ ᱦᱚᱲ ᱦᱚᱸ ᱵᱟᱠᱚ ᱥᱩᱨ ᱦᱚᱪᱚ ᱟᱠᱚᱣᱟ᱾ ᱛᱚᱵᱮ ᱚᱱᱠᱟᱱ ᱦᱚᱲ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ ᱱᱚᱰᱮ ᱠᱟᱹᱢᱤ ᱠᱚ ᱛᱚᱨᱟᱣ ᱟᱠᱟᱫᱼᱟ᱾ ᱚᱠᱚᱭ ᱦᱩᱲᱩ ᱵᱟᱭ ᱨᱚᱦᱚᱭ ᱟᱠᱟᱫ ᱠᱷᱟᱱ ᱚᱸᱰᱮ ᱠᱚ ᱨᱚᱦᱚᱭ ᱜᱚᱲᱚᱣᱟᱭ ᱠᱟᱱᱟ, ᱚᱠᱚᱭ ᱵᱟᱭ ᱤᱨ ᱫᱟᱲᱮᱭᱟᱜ ᱠᱟᱱ ᱠᱷᱟᱱ ᱩᱱᱤ ᱠᱚ ᱤᱨ ᱜᱚᱲᱚᱣᱟᱭ ᱠᱟᱱᱟ᱾ ᱛᱚᱵᱮ ᱛᱮᱦᱮᱧ ᱟᱹᱵᱤᱱ ᱪᱮᱫ ᱵᱤᱱ ᱪᱤᱠᱟ ᱠᱮᱭᱟ ᱟᱨ ᱪᱮᱫ ᱠᱚ ᱪᱤᱠᱟ ᱟᱫ ᱵᱤᱱᱟ? ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱᱟᱜ ᱡᱩᱫᱤ ᱫᱟᱭᱟ ᱫᱩᱞᱟᱹᱲ ᱥᱚᱢᱟᱡᱽ ᱤᱫᱤ ᱠᱟᱛᱮ, ᱥᱟᱶᱛᱟ ᱤᱫᱤ ᱠᱟᱛᱮ ᱛᱟᱦᱮᱸ ᱠᱚᱜᱼᱟ, ᱮᱱᱠᱷᱟᱱ ᱟᱵᱚᱣᱟᱜ ᱥᱟᱶᱛᱟ ᱨᱮᱱᱟᱜ, ᱥᱚᱢᱟᱡᱽ ᱨᱮᱱᱟᱜ ᱟᱹᱱ ᱟᱹᱨᱤ ᱵᱟᱯᱮ ᱨᱟᱹᱯᱩᱫ ᱠᱮᱭᱟ᱾ ᱟᱨ ᱟᱹᱵᱤᱱ ᱱᱚᱣᱟ ᱨᱟᱹᱯᱩᱫᱚᱜ ᱠᱟᱱ ᱠᱷᱟᱯᱨᱟ ᱚᱲᱟᱜ ᱦᱩᱱᱟᱹᱝ ᱠᱚ ᱛᱮᱭᱟᱨ ᱨᱩᱣᱟᱹᱲᱟᱜ ᱵᱤᱱᱟ᱾ ᱢᱮᱱᱠᱷᱟᱱ ᱩᱠᱩᱨ, ᱟᱹᱵᱤᱱ ᱢᱟ ᱜᱚᱲᱚ ᱜᱮ ᱵᱟᱠᱚ ᱮᱢᱟᱫ ᱵᱤᱱᱟ᱾ ᱠᱷᱩᱫ ᱟᱹᱵᱤᱱ ᱦᱮᱨᱮᱞ ᱵᱮᱱᱟᱣ ᱠᱟᱛᱮ ᱥᱟᱹᱲᱤᱢ ᱛᱮ ᱫᱮᱡ ᱯᱟᱲᱟᱣᱟᱫ ᱵᱤᱱᱟ᱾ ᱪᱮᱫ ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱᱟᱜ ᱫᱟᱭᱟ ᱫᱩᱞᱟᱹᱲ ᱟᱨ ᱜᱚᱲᱚ ᱫᱚ? ᱪᱷᱤ, ᱟᱹᱰᱤ ᱦᱤᱨᱠᱷᱟᱹ ᱵᱩᱡᱷᱟᱹᱜ ᱠᱟᱱᱟ᱾ ᱛᱚᱵᱮ ᱟᱹᱵᱤᱱᱟᱜ ᱵᱷᱤᱰᱤᱭᱳ ᱨᱮ ᱡᱟᱦᱟᱸ ᱛᱤᱱᱟᱹᱜ ᱠᱚᱲᱟ ᱠᱚᱠᱚ ᱠᱚᱢᱮᱱᱴᱮᱜᱼᱟ, ᱠᱩᱲᱤ ᱠᱚ ᱠᱚᱢᱮᱱᱴᱮᱜᱼᱟ, ᱥᱟᱨᱦᱟᱣ, ᱛᱚᱵᱮ ᱚᱱᱟ ᱥᱟᱨᱦᱟᱣ ᱛᱮᱫᱚ ᱟᱞᱚᱵᱤᱱ ᱥᱟᱨᱦᱟᱣᱟ᱾ ᱧᱮᱞ ᱵᱤᱱ, ᱟᱹᱵᱤᱱ ᱟᱹᱵᱤᱱ ᱛᱮᱜᱮ ᱰᱷᱚᱰᱟ ᱨᱮᱵᱤᱱ ᱧᱩᱨᱩᱜᱼᱟ, ᱰᱷᱚᱰᱟ ᱨᱮᱵᱤᱱ ᱠᱷᱟᱸᱡᱚᱜᱼᱟ ᱦᱚᱲ ᱠᱚᱣᱟᱜ ᱱᱚᱣᱟ ᱵᱮᱠᱟᱨ ᱥᱟᱨᱦᱟᱣ ᱛᱮᱫᱚ᱾ ᱛᱚᱵᱮ ᱟᱞᱚᱵᱤᱱ ᱩᱭᱦᱟᱹᱨᱚᱜᱼᱟ ᱡᱮ ᱠᱩᱲᱤ ᱠᱚᱣᱟᱜ ᱪᱮᱛᱟᱱ ᱨᱮ ᱢᱟᱱ ᱥᱚᱢᱢᱟᱱ ᱵᱟᱹᱱᱩᱜ ᱠᱟᱫ ᱛᱟᱞᱮᱭᱟ᱾ ᱟᱞᱮ ᱚᱲᱟᱜ ᱨᱮᱦᱚᱸ ᱠᱩᱲᱤ ᱠᱚ, ᱢᱤᱥᱨᱟ ᱠᱚ, ᱟᱭᱳ ᱠᱚ, ᱡᱚᱛᱚ ᱜᱮ ᱢᱮᱱᱟᱜ ᱟᱠᱟᱫ ᱠᱚᱣᱟ᱾ ᱠᱩᱲᱤ ᱤᱫᱤ ᱠᱟᱛᱮ ᱥᱚᱢᱢᱟᱱ ᱟᱹᱰᱤ ᱛᱮᱫ ᱢᱮᱱᱟᱜ ᱟᱠᱟᱫ ᱛᱟᱞᱮᱭᱟ᱾ ᱯᱟᱞᱮᱱ ᱟᱹᱵᱤᱱ ᱱᱚᱣᱟ ᱵᱤᱱ ᱩᱭᱦᱟᱹᱨᱚᱜ ᱠᱟᱱᱟ, ᱛᱮᱦᱮᱧ ᱤᱧ ᱤᱫᱤ ᱠᱟᱛᱮ ᱡᱚᱠᱷᱚᱱ ᱱᱚᱝᱠᱟᱱᱟᱜ ᱠᱟᱛᱷᱟ ᱠᱚ ᱨᱚᱲ ᱫᱟᱲᱮᱭᱟᱜ ᱠᱟᱱᱟ, ᱱᱩᱠᱩ ᱫᱚ ᱠᱩᱲᱤ ᱪᱮᱛᱟᱱ ᱨᱮᱫᱚ ᱢᱟᱱ ᱥᱚᱢᱢᱟᱱ ᱪᱮᱫ ᱦᱚᱸ ᱵᱟᱹᱱᱩᱜᱼᱟ᱾ ᱛᱮᱦᱮᱧ ᱠᱩᱲᱤ ᱤᱫᱤ ᱠᱟᱛᱮ ᱜᱮ ᱡᱟᱱᱟᱢ, ᱠᱩᱲᱤ ᱤᱫᱤ ᱠᱟᱛᱮ ᱜᱮ ᱢᱤᱫᱴᱟᱝ ᱥᱚᱝᱥᱟᱨ᱾ ᱛᱚᱵᱮ ᱡᱚᱛᱚ ᱦᱚᱲᱟᱜ ᱯᱚᱨᱤᱵᱟᱨ, ᱡᱚᱛᱚ ᱦᱚᱲᱟᱜ ᱥᱚᱝᱥᱟᱨ ᱨᱮ ᱠᱩᱲᱤ ᱦᱚᱯᱚᱱ ᱢᱮᱱᱟᱜ ᱟᱠᱟᱫ ᱠᱚᱜᱮᱭᱟ᱾ ᱟᱨ ᱟᱹᱞᱤᱧᱟᱜ ᱵᱷᱤᱰᱤᱭᱳ ᱠᱚ ᱧᱮᱞ ᱵᱤᱱ, ᱡᱟᱦᱟᱸᱭ ᱠᱩᱲᱤ ᱜᱤᱫᱽᱨᱟᱹ ᱡᱩᱫᱤ ᱡᱟᱦᱟᱱᱟᱜ ᱠᱚ ᱨᱚᱲ ᱢᱟᱜᱟᱞᱮᱭᱟ, ᱡᱟᱦᱟᱸᱭ ᱠᱩᱲᱤ ᱜᱤᱫᱽᱨᱟᱹ ᱤᱫᱤ ᱠᱟᱛᱮ ᱡᱩᱫᱤ ᱟᱡᱮ ᱵᱟᱡᱮ ᱠᱟᱛᱷᱟ ᱠᱚ ᱨᱚᱲᱟᱭᱟ, ᱮᱱᱠᱷᱟᱱ ᱚᱱᱠᱟᱱᱟᱜ ᱠᱟᱛᱷᱟ ᱠᱚᱨᱮ ᱚᱠᱟ ᱞᱮᱠᱟ ᱢᱟᱱ ᱥᱚᱢᱢᱟᱱ ᱮᱢᱚᱜ ᱦᱩᱭᱩᱜᱼᱟ, ᱮᱴᱟᱜ ᱦᱚᱲᱤᱡ ᱦᱚᱯᱚᱱ ᱮᱨᱟ ᱠᱟᱱ ᱨᱮᱦᱚᱸᱭ, ᱚᱱᱟ ᱧᱮᱞ ᱵᱤᱱ, ᱵᱷᱟᱹᱜᱤ ᱥᱟᱺᱦᱤᱡ ᱵᱤᱱ ᱴᱷᱤᱠᱟᱹ ᱫᱟᱲᱮᱭᱟᱜᱼᱟ᱾ ᱛᱚᱵᱮ ᱛᱮᱦᱮᱧ ᱟᱹᱵᱤᱱ ᱥᱟᱶᱛᱟ ᱥᱚᱢᱟᱡᱽ ᱨᱮ ᱢᱤᱫᱴᱟᱝ ᱪᱮᱞᱮᱧᱡᱽ ᱞᱮᱠᱟᱱ ᱠᱟᱛᱷᱟ ᱵᱤᱱ ᱢᱮᱱ ᱟᱠᱟᱫ ᱠᱷᱟᱹᱛᱤᱨ ᱟᱹᱵᱤᱱ ᱤᱫᱤ ᱠᱟᱛᱮ ᱟᱹᱰᱤ ᱞᱮᱠᱟᱱ ᱠᱟᱛᱷᱟ ᱦᱚᱸᱞᱤᱧ ᱨᱚᱲ ᱫᱟᱲᱮᱭᱟᱜ ᱠᱟᱱᱟ᱾ ᱟᱨ ᱢᱩᱪᱟᱹᱫ ᱨᱮ ᱱᱚᱣᱟ ᱠᱟᱛᱷᱟ ᱞᱤᱧ ᱢᱮᱱᱟ, ᱛᱮᱦᱮᱧ ᱵᱷᱟᱨᱚᱛ ᱫᱤᱥᱚᱢ ᱡᱟᱦᱟᱸ ᱫᱚ ᱥᱚᱝᱵᱤᱫᱷᱟᱱ ᱛᱮ ᱪᱟᱞᱟᱜ ᱠᱟᱱᱟ᱾ ᱵᱟᱹᱞᱤᱧ ᱧᱮᱞ ᱟᱠᱟᱫᱼᱟ ᱥᱚᱝᱵᱤᱫᱷᱟᱱ ᱯᱚᱛᱚᱵ, ᱵᱟᱹᱞᱤᱧ ᱡᱚᱴᱮᱫ ᱟᱠᱟᱫᱼᱟ᱾ ᱧᱮᱞ ᱠᱟᱜ ᱨᱮᱥᱮ ᱞᱤᱧ ᱡᱚᱴᱮᱫ ᱠᱟᱜᱼᱟ, ᱡᱚᱴᱮᱫ ᱠᱟᱜ ᱨᱮᱥᱮ ᱞᱤᱧ ᱯᱟᱲᱦᱟᱣ ᱠᱟᱜᱼᱟ᱾ ᱛᱚᱵᱮ ᱥᱚᱝᱵᱤᱫᱷᱟᱱ ᱯᱚᱛᱚᱵ ᱵᱟᱹᱞᱤᱧ ᱯᱟᱲᱦᱟᱣ ᱟᱠᱟᱫ ᱨᱮᱦᱚᱸ, ᱛᱚᱵᱮ ᱟᱵᱚᱣᱟᱜ ᱥᱟᱶᱛᱟ, ᱟᱵᱚᱣᱟᱜ ᱥᱚᱢᱟᱡᱽ, ᱟᱵᱚ ᱡᱟᱦᱟᱸ ᱛᱟᱵᱚᱱ ᱢᱮᱱᱟᱜ ᱫᱚ ᱱᱤᱛᱤ ᱱᱤᱭᱚᱢ, ᱱᱚᱣᱟ ᱠᱚᱨᱮ ᱠᱷᱚᱱ ᱥᱚᱝᱵᱤᱫᱷᱟᱱ ᱟᱞᱚᱯᱮ ᱢᱟᱨᱟᱝ ᱛᱟᱵᱚᱱᱟ᱾ ᱟᱨ ᱵᱟᱠᱷᱟᱱ ᱦᱟᱯᱮᱱ ᱫᱤᱱ ᱨᱮ ᱱᱩᱱᱟᱹᱜ ᱡᱳᱨ ᱵᱚ ᱠᱚᱥᱴᱚᱜᱼᱟ, ᱟᱹᱰᱤ ᱛᱮᱫ ᱵᱚ ᱠᱟᱥᱛᱟᱣᱟ᱾ ᱟᱵᱚ ᱫᱚᱵᱚ ᱩᱭᱦᱟᱹᱨᱟ ᱡᱮ ᱥᱟᱹᱨᱤᱜᱮ ᱢᱟᱹᱡᱷᱤ ᱠᱚ, ᱢᱚᱬᱮ ᱠᱚ ᱟᱹᱰᱤ ᱡᱳᱨ ᱠᱚ ᱰᱟᱸᱰᱚᱢ ᱠᱟᱱᱟ, ᱛᱚ ᱚᱱᱟ ᱰᱟᱸᱰᱚᱢ ᱵᱟᱨᱚᱱ ᱫᱚ ᱢᱩᱪᱟᱹᱫ ᱜᱤᱰᱤ ᱜᱮ ᱫᱚᱨᱠᱟᱨ ᱠᱟᱱᱟ᱾ ᱟᱵᱚ ᱫᱚ ᱢᱩᱱᱜᱟᱹ ᱟᱲᱟᱜ ᱠᱩᱢᱵᱽᱲᱩ ᱵᱩᱲᱠᱩ ᱨᱮᱦᱚᱸ ᱛᱷᱟᱱᱟ ᱠᱳᱨᱴ ᱛᱮᱵᱚ ᱪᱟᱞᱟᱜᱼᱟ᱾ ᱟᱵᱚ ᱫᱚ ᱱᱟᱥᱮᱱᱟᱜ ᱩᱛᱩ ᱵᱟᱵᱚ ᱥᱟᱴᱟᱜ ᱵᱮᱲᱟ ᱨᱮᱵᱚ ᱱᱮᱭᱟᱣ ᱠᱷᱟᱹᱯᱟᱹᱨᱤᱭᱟᱹᱣ ᱨᱮᱦᱚᱸ ᱛᱷᱟᱱᱟ ᱠᱳᱨᱴ ᱛᱮᱵᱚ ᱪᱟᱞᱟᱜᱼᱟ᱾ ᱛᱚᱵᱮ ᱱᱚᱣᱟ ᱡᱷᱟᱢᱮᱞᱟ ᱟᱞᱚᱯᱮ ᱫᱚᱦᱚᱭ ᱛᱟᱵᱚᱱᱟ᱾ ᱟᱹᱵᱤᱱ ᱡᱟᱦᱟᱸ ᱞᱮᱠᱟ ᱵᱤᱱ ᱩᱭᱦᱟᱹᱨ ᱟᱠᱟᱫ, ᱛᱮᱦᱮᱧ ᱢᱟᱹᱡᱷᱤ ᱠᱚ, ᱢᱚᱬᱮ ᱠᱚ ᱡᱟᱦᱟᱸ ᱫᱚ ᱟᱪᱟᱨ ᱵᱤᱪᱟᱹᱨ ᱠᱟᱛᱮ ᱰᱟᱸᱰᱚᱢ ᱡᱩᱨᱤᱢᱟᱱᱟ ᱠᱚ ᱠᱚᱭ ᱟᱠᱟᱫ ᱵᱚᱱᱟ, ᱚᱱᱟ ᱵᱚ ᱠᱚᱭ ᱨᱩᱣᱟᱹᱲ ᱠᱚᱣᱟ᱾ ᱱᱚᱣᱟ ᱡᱩᱫᱤ ᱟᱹᱵᱤᱱᱟᱜ ᱢᱚᱱᱮᱨᱮ ᱥᱟᱹᱨᱤ ᱥᱟᱹᱨᱤ ᱩᱭᱦᱟᱹᱨ ᱢᱮᱱᱟᱜᱼᱟ, ᱛᱚᱵᱮ ᱱᱚᱜᱼᱚᱭ ᱟᱵᱚ ᱦᱚᱲ ᱦᱚᱯᱚᱱ ᱠᱚ ᱟᱹᱰᱤ ᱟᱭᱢᱟ ᱱᱚᱝᱠᱟ ᱜᱮ ᱢᱮᱱᱟᱜ ᱟᱠᱟᱫ ᱠᱚᱣᱟ ᱥᱟᱜᱟᱞ ᱥᱟᱜᱟᱞ, ᱡᱟᱦᱟᱸ ᱫᱚ ᱱᱤᱨᱫᱳᱥ ᱦᱚᱸ ᱫᱩᱥᱤ ᱨᱮ ᱥᱟᱹᱵᱤᱛ ᱯᱨᱚᱢᱟᱬ ᱠᱟᱛᱮ ᱡᱤᱭᱚᱞ ᱛᱮᱠᱚ ᱠᱷᱟᱴᱟᱣ ᱟᱠᱟᱱᱟ᱾ ᱟᱨ ᱱᱚᱝᱠᱟᱱ ᱦᱚᱲ ᱠᱚ ᱠᱷᱟᱴᱟᱣ ᱟᱠᱟᱱᱟ ᱡᱟᱦᱟᱸᱭ ᱫᱚ ᱚᱲᱟᱜ ᱠᱷᱚᱱ ᱢᱤᱫ ᱵᱮᱲᱟ ᱵᱟᱭ ᱚᱰᱚᱠ ᱞᱮᱱᱠᱷᱟᱱ ᱟᱠᱚᱣᱟᱜ ᱚᱲᱟᱜ ᱨᱮᱱᱟᱜ ᱪᱩᱞᱦᱟᱹ ᱨᱮ ᱥᱮᱸᱜᱮᱞ ᱜᱮ ᱵᱟᱝ ᱡᱩᱞᱩᱜᱼᱟ᱾ ᱛᱚᱵᱮ ᱚᱱᱠᱟᱱ ᱦᱚᱲ ᱚᱠᱟ ᱞᱮᱠᱟ ᱡᱷᱮᱞᱟᱣᱚᱜ ᱠᱟᱱᱟ ᱠᱚ, ᱟᱠᱚᱣᱟᱜ ᱱᱚᱣᱟ ᱚᱠᱟ ᱞᱮᱠᱟ ᱡᱤᱵᱚᱱ ᱵᱤᱛᱟᱹᱜ ᱠᱟᱱ ᱛᱟᱠᱚᱣᱟ ᱟᱨ ᱟᱠᱚᱣᱟᱜ ᱯᱚᱨᱤᱵᱟᱨ ᱚᱠᱟ ᱞᱮᱠᱟ ᱪᱟᱞᱟᱜ ᱠᱟᱱᱟ, ᱩᱭᱦᱟᱹᱨ ᱛᱟᱵᱚᱱ ᱯᱮ᱾ ᱛᱚᱵᱮ ᱚᱱᱮ ᱡᱮ ᱦᱟᱸᱰᱮ ᱦᱟᱸᱰᱮ ᱠᱚᱭ ᱵᱟᱲᱟ ᱠᱟᱛᱮ, ᱵᱟᱹᱫᱽ ᱵᱟᱹᱭᱦᱟᱹᱲ ᱵᱚᱱᱫᱷᱚᱠ ᱯᱚᱭᱥᱟ ᱟᱹᱠᱷᱨᱤᱧ ᱠᱟᱛᱮ ᱡᱤᱭᱚᱞ ᱠᱷᱚᱱ ᱡᱟᱦᱟᱸ ᱠᱚ ᱚᱰᱚᱠ ᱨᱩᱣᱟᱹᱲᱮᱫ ᱠᱚ ᱛᱟᱵᱚᱱᱟ ᱟᱹᱰᱤ ᱠᱚᱥᱴᱚ ᱡᱟᱞᱟᱛᱮ, ᱛᱚᱵᱮ ᱚᱱᱟ ᱴᱟᱠᱟ ᱪᱮᱫ ᱚᱸᱰᱮ ᱵᱚ ᱠᱚᱭ ᱨᱩᱣᱟᱹᱲ ᱫᱟᱲᱮᱭᱟᱠᱚᱣᱟ? ᱵᱟᱵᱚ ᱫᱟᱲᱮᱭᱟᱠᱚᱣᱟ᱾ ᱛᱚᱵᱮ ᱱᱤᱛ ᱦᱚᱸ ᱢᱟᱱ ᱥᱚᱱᱢᱟᱱ ᱥᱟᱞᱟᱜ ᱛᱮ ᱡᱚᱦᱟᱨ ᱱᱮᱦᱚᱨ ᱠᱟᱛᱮ ᱯᱨᱮᱢᱥᱤᱞᱟᱹ ᱢᱩᱨᱢᱩ ᱟᱹᱵᱤᱱ ᱴᱷᱮᱱ ᱱᱚᱣᱟ ᱟᱥᱟ ᱞᱤᱧ ᱫᱚᱦᱚᱭᱮᱫᱼᱟ, ᱱᱮᱦᱚᱨ ᱞᱤᱧ ᱫᱚᱦᱚᱭᱮᱫᱼᱟ, ᱯᱩᱱ ᱠᱟᱴᱟ ᱞᱮᱠᱟ ᱛᱤᱥ ᱦᱚᱸ ᱟᱞᱚᱵᱤᱱ ᱢᱚᱱᱮ ᱛᱟᱵᱚᱱᱟ᱾ ᱟᱨ ᱡᱟᱦᱟᱸ ᱵᱤᱱ ᱠᱟᱹᱭ ᱟᱠᱟᱫ, ᱡᱟᱦᱟᱸ ᱵᱤᱱ ᱜᱩᱱᱟᱹ ᱟᱠᱟᱫ, ᱱᱟᱥᱮᱱᱟᱜ ᱴᱷᱟᱱᱰᱟ ᱫᱤᱢᱟᱜᱽ, ᱨᱮᱭᱟᱲ ᱫᱤᱢᱟᱜᱽ ᱛᱮ ᱩᱭᱦᱟᱹᱨ ᱧᱚᱜ ᱵᱤᱱ, ᱪᱮ ᱱᱚᱝᱠᱟᱛᱮ ᱟᱵᱚᱣᱟᱜ ᱥᱟᱶᱛᱟ ᱥᱚᱢᱟᱡᱽ ᱞᱟᱦᱟᱜᱼᱟ? ᱪᱮ ᱱᱚᱣᱟ ᱥᱟᱹᱲᱤᱢ ᱫᱮᱡᱚᱜ ᱜᱮ ᱟᱵᱚᱣᱟᱜ ᱥᱚᱢᱟᱡᱽ ᱫᱚ, ᱥᱟᱹᱲᱤᱢ ᱫᱮᱡᱚᱜ ᱜᱮ ᱠᱩᱲᱤ ᱦᱚᱯᱚᱱᱟᱜ ᱢᱟᱱ ᱥᱚᱱᱢᱟᱱ ᱫᱚ? ᱪᱮ ᱠᱩᱲᱤ ᱠᱚ ᱫᱮᱡ ᱮᱱᱟᱝ ᱜᱮ ᱟᱵᱚᱣᱟᱜ ᱥᱟᱶᱛᱟ ᱥᱚᱢᱟᱡᱽ ᱫᱚᱵᱚ ᱨᱩᱠᱷᱤᱭᱟᱹᱜᱼᱟ? ᱪᱮ ᱵᱟᱹᱭ ᱵᱟᱹᱭᱦᱟᱹᱲ ᱨᱮ ᱱᱟᱦᱮᱞ ᱥᱟᱵ ᱠᱟᱛᱮ ᱥᱤᱭᱳᱜ ᱮᱱᱟᱝ ᱜᱮ ᱟᱵᱚᱣᱟᱜ ᱥᱟᱶᱛᱟ ᱥᱚᱢᱟᱡᱽ ᱫᱚ ᱨᱩᱠᱷᱤᱭᱟᱹᱜᱼᱟ? ᱵᱟᱝᱟ᱾ ᱡᱩᱫᱤ ᱱᱚᱝᱠᱟ ᱵᱚ ᱠᱟᱹᱢᱤ ᱫᱟᱲᱮᱭᱟᱜ ᱜᱮᱭᱟ, ᱟᱹᱰᱤ ᱱᱟᱣᱟ ᱱᱟᱣᱟ ᱠᱟᱹᱢᱤᱛᱮ ᱟᱹᱰᱤ ᱨᱟᱹᱥᱠᱟᱹ ᱵᱩᱡᱷᱟᱹᱜ ᱠᱟᱱ ᱜᱮᱭᱟ, ᱛᱚᱵᱮ ᱚᱱᱟᱞᱤᱧ ᱢᱮᱱ ᱠᱮᱫ, ᱟᱵᱚ ᱛᱟᱞᱟᱨᱮ ᱵᱷᱮᱫᱽᱵᱷᱟᱣ ᱟᱞᱚᱵᱚᱱ ᱫᱚᱦᱚᱭ ᱢᱟ, ᱥᱟᱹᱜᱟᱹᱭ ᱛᱟᱞᱟᱨᱮ ᱥᱤᱢᱟᱹ ᱟᱞᱚᱵᱚᱱ ᱫᱚᱦᱚᱭ ᱢᱟ᱾ ᱵᱟᱝ ᱜᱟᱱᱚᱜ ᱥᱟᱹᱜᱟᱹᱭ ᱥᱟᱞᱟᱜ ᱵᱚ ᱟᱱᱟᱱᱤᱭᱟᱹ ᱢᱟ, ᱨᱮᱡᱟᱞᱴ ᱢᱟ ᱤᱱᱟᱹᱜᱮ ᱦᱩᱭᱩᱜ ᱫᱚ᱾ ᱛᱮᱦᱮᱧ ᱡᱚᱠᱷᱚᱱ ᱟᱹᱵᱤᱱ ᱵᱤᱱ ᱩᱭᱦᱟᱹᱨᱚᱜ ᱠᱟᱱᱟ, ᱱᱚᱜᱼᱚᱭ ᱵᱟᱹᱲᱤᱡ ᱤᱧ ᱠᱟᱹᱢᱤ ᱠᱟᱱ ᱨᱮᱦᱚᱸ ᱩᱠᱩᱨ ᱵᱟᱹᱲᱤᱡ ᱪᱤᱠᱟᱹᱛᱮ ᱵᱟᱝ ᱦᱩᱭᱩᱜ ᱠᱟᱱᱟ? ᱤᱧ ᱯᱟᱯ ᱤᱧ ᱠᱟᱹᱢᱤ ᱠᱮᱫ ᱨᱮᱦᱚᱸ ᱯᱟᱹᱯᱤ ᱨᱮ ᱩᱠᱩᱨᱤᱧ ᱞᱮᱠᱷᱟᱜ ᱠᱟᱱᱟ, ᱯᱟᱯ ᱢᱟ ᱵᱟᱝ ᱧᱩᱨᱟᱹᱧ ᱠᱟᱱᱟ᱾ ᱛᱚᱵᱮ ᱱᱚᱣᱟ ᱡᱩᱫᱤ ᱵᱤᱱ ᱩᱭᱦᱟᱹᱨᱮᱜᱼᱟ, ᱛᱚᱵᱮ ᱱᱚᱣᱟ ᱨᱮᱱᱟᱜ ᱠᱟᱛᱷᱟ ᱦᱚᱸᱞᱤᱧ ᱢᱮᱱ ᱧᱚᱜ ᱟᱵᱤᱱᱟ᱾ ᱡᱟᱦᱟᱸ ᱡᱟᱭᱜᱟ ᱨᱮ ᱵᱩᱜᱤᱭᱟᱜ ᱜᱮ ᱥᱟᱸᱜᱮ ᱛᱟᱦᱮᱱᱟ, ᱵᱩᱜᱤᱭᱟᱜ ᱜᱮ ᱰᱷᱮᱨ ᱛᱟᱦᱮᱱᱟ, ᱟᱨ ᱯᱟᱯ ᱨᱮᱱᱟᱜ ᱯᱚᱨᱤᱢᱟᱬ ᱪᱮ ᱯᱨᱚᱢᱟᱬ ᱠᱚᱢ ᱜᱮ ᱛᱟᱦᱮᱱᱟ, ᱛᱚᱵᱮ ᱚᱸᱰᱮ ᱫᱚ ᱯᱟᱯ ᱨᱮᱱᱟᱜ ᱳᱡᱚᱱ ᱫᱚ ᱠᱚᱢᱚᱜ ᱜᱮᱭᱟ, ᱯᱟᱯ ᱨᱮᱱᱟᱜ ᱢᱟᱛᱨᱟ ᱫᱚ ᱠᱚᱢᱚᱜ ᱜᱮᱭᱟ᱾ ᱟᱨ ᱡᱟᱦᱟᱸ ᱵᱩᱜᱤᱭᱟ ᱵᱷᱟᱹᱜᱤᱭᱟ, ᱚᱱᱟᱜᱮ, ᱚᱱᱟ ᱛᱮᱜᱮ ᱚᱱᱟ ᱮᱨᱤᱭᱟ ᱫᱚᱭ ᱠᱚᱵᱷᱟᱨ ᱠᱟᱜᱼᱟ᱾ ᱴᱷᱤᱠ ᱚᱱᱠᱟ ᱜᱮ ᱟᱯᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱯᱮ ᱵᱟᱹᱲᱤᱡ ᱟᱠᱟᱫ ᱨᱮᱦᱚᱸ, ᱵᱟᱹᱲᱤᱡ ᱨᱮ ᱵᱟᱯᱮ ᱞᱮᱠᱷᱟ ᱟᱠᱟᱱᱟ᱾ ᱡᱚᱠᱷᱚᱱ ᱟᱞᱮ ᱵᱟᱹᱲᱤᱡ ᱰᱟᱦᱟᱨ ᱛᱮ ᱛᱟᱲᱟᱢ ᱞᱮ ᱢᱚᱦᱰᱟ ᱩᱛᱟᱹᱨᱚᱜᱼᱟ, ᱮᱱᱠᱷᱟᱱ ᱵᱟᱹᱲᱤᱡ ᱰᱟᱦᱟᱨ ᱛᱮ ᱢᱚᱦᱰᱟ ᱥᱟᱶ ᱥᱟᱶ ᱛᱮᱜᱮ ᱡᱚᱛᱚᱣᱟᱜ ᱱᱚᱥᱴᱚᱜ ᱛᱟᱵᱚᱱᱟ᱾ ᱚᱱᱟᱛᱮ ᱟᱯᱮᱭᱟᱜ ᱢᱟᱛᱨᱟ ᱠᱚᱢ ᱜᱮᱭᱟ᱾ ᱟᱞᱮ ᱡᱟᱦᱟᱸ ᱛᱤᱱᱟᱹᱜ ᱦᱟᱺᱰᱤ ᱪᱚᱰᱚᱨ ᱠᱚ ᱢᱮᱱᱟᱜ ᱟᱠᱟᱫ ᱞᱮᱭᱟ, ᱟᱞᱮᱭᱟᱜ ᱵᱩᱜᱤ ᱵᱷᱟᱹᱜᱤ ᱢᱟᱛᱨᱟ ᱛᱟᱞᱮ ᱰᱷᱮᱨᱟ᱾ ᱴᱷᱤᱠ ᱱᱚᱣᱟ ᱵᱩᱜᱤᱭᱟᱜ ᱢᱟᱛᱨᱟ ᱰᱷᱮᱨ ᱠᱷᱟᱹᱛᱤᱨ ᱛᱮᱜᱮ ᱟᱯᱮ ᱪᱮᱛᱟᱱ ᱨᱮ ᱯᱟᱯ ᱵᱟᱝ ᱧᱩᱨ ᱟᱠᱟᱱᱟ᱾ ᱛᱚᱵᱮ ᱱᱤᱛ ᱦᱚᱸ ᱱᱮᱦᱚᱨ ᱛᱟᱦᱮᱱ ᱠᱟᱱᱟ, ᱥᱟᱱᱟᱢ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱠᱟᱹᱢᱤᱭᱟᱹ ᱠᱚ ᱟᱨ ᱵᱟᱝ ᱢᱩᱛᱩᱞ ᱠᱷᱩᱱᱴᱤ ᱴᱷᱮᱱ ᱦᱚᱸ ᱱᱚᱝᱠᱟ ᱵᱟᱹᱲᱤᱡ ᱟᱞᱚᱯᱮ ᱠᱟᱹᱢᱤ ᱛᱟᱵᱚᱱᱟ᱾ ᱡᱩᱫᱤ ᱱᱚᱝᱠᱟ ᱵᱟᱹᱲᱤᱡ ᱠᱟᱹᱢᱤ ᱟᱠᱟ ᱟᱨ ᱠᱟᱹᱢᱤ ᱟᱠᱟ ᱯᱮ ᱛᱟᱦᱮᱱᱟ, ᱛᱚᱵᱮ ᱯᱟᱯ ᱨᱮᱱᱟᱜ ᱴᱩᱠᱩᱡ ᱵᱟᱹᱭ ᱵᱟᱹᱭᱛᱮ ᱟᱡ ᱟᱡᱛᱮ ᱯᱮᱨᱮᱡ ᱟᱠᱟᱱ ᱠᱷᱟᱱ ᱟᱨ ᱯᱚᱥᱟᱜ ᱟᱠᱟᱱ ᱠᱷᱟᱱ, ᱛᱚᱵᱮ ᱦᱩᱥᱭᱟᱹᱨ, ᱯᱤᱲᱟᱹ ᱯᱷᱟᱱᱰᱟ ᱠᱷᱚᱱ ᱯᱩᱪᱩᱡᱚᱜ ᱟᱞᱚᱯᱮ ᱨᱤᱠᱟᱹᱭᱟ᱾ ᱟᱹᱰᱤ ᱩᱥᱟᱹᱨᱟ, ᱟᱹᱰᱤ ᱞᱚᱜᱚᱱ ᱯᱟᱯ ᱨᱮᱱᱟᱜ ᱫᱩᱣᱟᱹᱨ ᱡᱷᱤᱡᱩᱜ ᱨᱮᱱᱟᱜ ᱢᱮᱱᱟᱜᱼᱟ, ᱡᱟᱦᱟᱸ ᱫᱚ ᱟᱯᱮ ᱢᱤᱫ ᱰᱚᱸᱰᱮᱠ ᱦᱚᱸ ᱵᱟᱯᱮ ᱴᱤᱠᱟᱹᱜᱼᱟ, ᱡᱚᱛᱚ ᱯᱮ ᱱᱚᱥᱴᱚ ᱪᱟᱵᱟᱜᱼᱟ᱾ ᱛᱚᱵᱮ ᱟᱹᱣᱨᱤ ᱱᱚᱥᱴᱚ ᱨᱮ ᱟᱯᱮᱭᱟᱜ ᱵᱷᱩᱞ, ᱟᱯᱮᱭᱟᱜ ᱠᱟᱹᱭ ᱫᱮ ᱥᱣᱤᱠᱟᱨ ᱯᱮ, ᱟᱨ ᱥᱮᱫᱟᱭ ᱞᱮᱠᱟ, ᱯᱟᱹᱦᱤᱞ ᱞᱮᱠᱟ ᱫᱮ ᱦᱮᱡ ᱨᱩᱣᱟᱹᱲᱚᱜ ᱯᱮ᱾ ᱛᱚᱵᱮ ᱛᱮᱦᱮᱧᱟᱜ ᱠᱟᱛᱷᱟ ᱫᱚ ᱱᱚᱰᱮ ᱜᱮ ᱠᱮᱪᱮᱫ ᱟᱹᱜᱩᱭᱮᱜᱼᱟ᱾ ᱯᱨᱮᱢᱥᱤᱞᱟ ᱢᱩᱨᱢᱩ, ᱠᱟᱛᱷᱟ ᱵᱤᱱ ᱟᱸᱡᱚᱢ ᱠᱮᱫ ᱠᱷᱟᱱ ᱵᱷᱤᱰᱤᱭᱳ ᱛᱟᱞᱟᱛᱮ ᱛᱮᱞᱟ ᱨᱩᱣᱟᱹᱲ ᱵᱤᱱ ᱮᱢᱚᱜᱼᱟ᱾ ᱡᱩᱫᱤ ᱵᱟᱨ ᱠᱟᱴᱟ ᱩᱭᱦᱟᱹᱨ ᱟᱹᱵᱤᱱᱟᱜ ᱵᱚᱦᱚᱜ ᱨᱮ ᱢᱮᱱᱟᱜ ᱟᱠᱟᱫ ᱠᱷᱟᱱ, ᱱᱟᱯᱟᱭ ᱩᱭᱦᱟᱹᱨ, ᱱᱟᱯᱟᱭ ᱟᱲᱟᱝ ᱛᱮ ᱩᱭᱦᱟᱹᱨ ᱵᱤᱱ, ᱱᱟᱯᱟᱭ ᱟᱲᱟᱝ ᱛᱮ ᱠᱟᱛᱷᱟ ᱮᱢᱚᱜ ᱵᱤᱱ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱠᱟᱛᱷᱟᱧ ᱰᱩᱜᱤᱭᱮᱜᱼᱟ᱾ ᱡᱚᱦᱟᱨ᱾ ᱛᱚᱵᱮ ᱤᱧ ᱥᱟᱢᱩᱲᱤᱡ ᱵᱟᱨᱟ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱵᱟᱝ ᱵᱟᱝᱛᱮ ᱵᱷᱤᱰᱤᱭᱳ ᱟᱹᱰᱤ ᱡᱟᱹᱥᱛᱤ ᱡᱤᱞᱤᱧ ᱜᱚᱫ ᱮᱱᱟ ᱛᱟᱵᱚᱱᱟ᱾ ᱛᱚᱵᱮ ᱱᱩᱭ ᱥᱟᱨᱦᱟᱣ ᱠᱟᱛᱮ ᱟᱵᱚᱣᱟᱜ ᱥᱟᱶᱛᱟ ᱥᱚᱢᱟᱡᱽ ᱟᱞᱚᱵᱚᱱ ᱵᱟᱹᱲᱤᱡ ᱢᱟ, ᱟᱞᱚᱵᱚᱱ ᱠᱷᱟᱨᱟᱯ ᱢᱟ᱾ ᱡᱩᱫᱤ ᱥᱟᱹᱨᱤᱜᱮ ᱱᱩᱭ ᱥᱚᱢᱟᱡᱽ ᱞᱟᱹᱜᱤᱫ, ᱥᱟᱶᱛᱟ ᱞᱟᱹᱜᱤᱫ ᱟᱹᱰᱤ ᱢᱟᱨᱟᱝ ᱵᱩᱜᱤ ᱵᱷᱟᱹᱜᱤ ᱠᱟᱹᱢᱤ ᱟᱠᱟᱫᱼᱟᱭ, ᱛᱚᱵᱮ ᱱᱩᱭ ᱥᱟᱨᱦᱟᱣ ᱵᱚᱫᱚᱞ ᱫᱮᱥᱮ ᱟᱵᱚ ᱟᱹᱛᱩ ᱨᱮ, ᱟᱯᱟᱱ ᱟᱹᱯᱤᱱ ᱟᱹᱛᱩ ᱨᱮ ᱟᱵᱚᱨᱮᱱ ᱮᱨᱟ ᱢᱤᱥᱨᱟ, ᱟᱵᱚᱨᱮᱱ ᱦᱚᱯᱚᱱ ᱮᱨᱟ ᱥᱟᱹᱲᱤᱢ ᱵᱚ ᱫᱮᱡ ᱵᱤᱰᱟᱹᱣ ᱠᱚᱣᱟ᱾ ᱡᱩᱫᱤ ᱟᱵᱚᱨᱮᱱ ᱦᱚᱯᱚᱱ ᱮᱨᱟ ᱢᱤᱥᱨᱟ ᱮᱨᱟ ᱠᱚ ᱥᱟᱹᱲᱤᱢ ᱵᱚ ᱫᱮᱡ ᱦᱚᱪᱚ ᱫᱟᱲᱮᱭᱟᱠᱚ ᱠᱟᱱᱟ, ᱮᱱᱠᱷᱟᱱ ᱴᱷᱤᱠᱟᱹᱭᱟᱹᱧ ᱥᱟᱹᱨᱤᱜᱮ ᱟᱯᱮᱭᱟᱜ ᱦᱚᱲᱢᱚ ᱨᱮ ᱡᱟᱦᱟᱱᱟᱜ ᱥᱟᱦᱟᱱ ᱵᱟᱠᱞᱟᱜ ᱫᱚ ᱵᱟᱝᱟ, ᱠᱚᱞᱡᱟ ᱜᱮ ᱢᱮᱱᱟᱜᱼᱟ᱾ ᱟᱯᱮᱭᱟᱜ ᱵᱚᱦᱚᱜ ᱨᱮ ᱜᱩᱨᱤᱡ ᱫᱚ ᱵᱟᱝ, ᱦᱟᱛᱟᱝ ᱜᱮ ᱢᱮᱱᱟᱜᱼᱟ᱾ ᱱᱚᱣᱟᱧ ᱩᱭᱦᱟᱹᱨᱟ᱾ ᱛᱚᱵᱮ ᱟᱯᱮ ᱢᱟᱲᱟᱝ ᱠᱟᱹᱢᱤ ᱯᱮ, ᱤᱱᱟᱹ ᱯᱚᱨᱮ ᱮᱴᱟᱜ ᱦᱚᱲᱤᱡ ᱦᱚᱯᱚᱱ ᱮᱨᱟ ᱫᱚ ᱯᱮ ᱥᱟᱨᱦᱟᱣᱮᱭᱟ᱾ ᱮᱴᱟᱜ ᱦᱚᱲᱤᱡ ᱦᱚᱯᱚᱱ ᱮᱨᱟ ᱥᱟᱨᱦᱟᱣ ᱠᱟᱛᱮ ᱰᱷᱚᱰᱟ ᱨᱮ ᱠᱷᱟᱸᱡᱚ ᱨᱮᱱᱟᱜ ᱟᱞᱚ ᱯᱮ ᱨᱤᱠᱟᱹᱭᱟ᱾ ᱟᱨ ᱩᱱᱤ ᱡᱩᱫᱤ ᱞᱟᱥᱴ ᱵᱤᱫᱟᱹᱞ ᱨᱮ ᱰᱷᱚᱰᱟ ᱨᱮ ᱧᱩᱨ ᱟᱠᱟᱱᱟᱭ, ᱮᱱᱠᱷᱟᱱ ᱟᱯᱮ ᱥᱟᱨᱦᱟᱣ ᱨᱮᱱᱟᱜ ᱡᱟᱦᱟᱸ ᱯᱟᱯ ᱧᱩᱨ ᱟᱯᱮᱭᱟ, ᱚᱱᱟ ᱠᱷᱚᱱ ᱯᱩᱪᱩᱡᱚᱜ ᱛᱤᱥ ᱦᱚᱸ ᱵᱟᱯᱮ ᱨᱤᱠᱟᱹ ᱜᱮᱭᱟ᱾ ᱛᱚᱵᱮ ᱢᱟ, ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱡᱟᱦᱟᱸᱭ ᱠᱚ ᱡᱟᱦᱟᱸ ᱞᱮᱠᱟ ᱯᱮ ᱩᱭᱦᱟᱹᱨᱟ, ᱡᱟᱦᱟᱸ ᱞᱮᱠᱟ ᱯᱮ ᱵᱤᱪᱟᱹᱨᱟ, ᱴᱷᱤᱠ ᱚᱱᱠᱟ ᱜᱮ ᱟᱯᱮᱭᱟᱜ ᱢᱚᱛᱟᱢᱚᱛ ᱨᱟᱭ ᱠᱚᱢᱮᱱᱴ ᱛᱟᱞᱟᱛᱮ ᱮᱢᱚᱜ ᱯᱮ᱾ ᱢᱟ ᱮᱱᱠᱷᱟᱱ ᱥᱟᱱᱟᱢ ᱠᱚ ᱠᱟᱛᱷᱟ ᱢᱩᱪᱟᱹᱫ ᱚᱠᱛᱚ ᱨᱮ ᱥᱟᱱᱟᱢ ᱠᱚ ᱟᱹᱰᱤ ᱟᱭᱢᱟ ᱥᱟᱨᱦᱟᱣ ᱥᱟᱶᱛᱮ ᱫᱮ ᱥᱟᱱᱟᱢ ᱠᱚ ᱡᱚᱦᱟᱨ᱾